ᱩᱱᱤ ᱫᱚ ᱟᱞᱚᱢ ᱯᱩᱡᱟᱹᱣᱟᱭᱟ, ᱩᱱᱤᱭᱟᱜ ᱢᱚᱪᱟ ᱠᱷᱚᱱ ᱩᱰᱩᱠᱚᱜ ᱠᱟᱱ ᱚᱱᱟ ᱯᱩᱡᱟᱹᱣᱟᱜ ᱢᱮ, ᱢᱟᱱᱮ ᱚᱱᱟ ᱫᱚᱦᱚᱭ ᱢᱮ, ᱟᱢ ᱴᱷᱮᱡ ᱟᱛᱟᱝ ᱢᱮ᱾ ᱟᱫᱚ ᱚᱱᱟᱜᱮ ᱟᱹᱜᱩ ᱠᱟᱜᱼᱟ ᱟᱨ ᱚᱱᱟᱜᱮ ᱛᱮᱦᱮᱧ ᱟᱵᱚ ᱮᱢᱟ ᱵᱚᱱᱟ᱾ ᱛᱮᱦᱮᱧᱟᱜ ᱤᱥᱚᱨᱟᱜ ᱠᱟᱛᱷᱟ ᱞᱟᱹᱜᱤᱫ ᱱᱤᱭᱟᱹ ᱚᱠᱛᱮ ᱨᱮ ᱫᱮᱞᱟ ᱡᱚᱛᱚ ᱦᱚᱲ ᱡᱳᱨᱫᱟᱨ ᱛᱤ ᱛᱷᱟᱭᱚ ᱟᱛᱮ ᱯᱨᱚᱵᱷᱩ ᱛᱮᱵᱚᱱ ᱟᱛᱟᱝ ᱫᱟᱨᱟᱢ ᱜᱮᱭᱟ ᱱᱤᱭᱟᱹ ᱚᱠᱛᱮ ᱨᱮ᱾ ᱢᱟᱱᱚᱛᱟᱱ Praise the Lord. Hallelujah. ᱟᱹᱰᱤ ᱪᱮᱦᱨᱟ ᱫᱷᱟᱨᱟ ᱯᱮ ᱧᱮᱞᱚᱜ ᱠᱟᱱᱟ, ᱨᱟᱹᱥᱠᱟᱹ ᱜᱮᱭᱟ ᱯᱮ, ᱦᱟᱸ? आप लोग बहुत अच्छे लग रहे हैं, आप लोग बहुत खुश हैं शायद। और जो खुश रहते हैं, चेहरे पे आप उनको पता लगा सकते हैं। ᱛᱤᱱ ᱥᱚᱢᱚᱭ ᱦᱚᱲ ᱨᱟᱹᱥᱠᱟᱹ ᱠᱚ ᱛᱟᱦᱮᱱᱟ, ᱩᱱᱠᱩᱣᱟᱜ ᱪᱮᱦᱨᱟ ᱧᱮᱞ ᱛᱮ ᱵᱩᱡᱷᱟᱹᱣ ᱧᱟᱢᱚᱜᱼᱟ᱾ ᱚᱠᱚᱭ ᱨᱟᱹᱥᱠᱟᱹ ᱵᱟᱠᱚ ᱛᱟᱦᱮᱱᱟ, ᱟᱹᱰᱤ ᱡᱩᱫᱟᱹ ᱠᱚ ᱛᱟᱦᱮᱱᱟ᱾ और जो खुश नहीं रहते, वो बहुत दुखी दिखते हैं। ᱚᱠᱚᱭ ᱫᱚ ᱯᱚᱠ ᱯᱚᱠ, कोई तो मुंह फुला के रहते हैं, ᱚᱠᱚᱭ ᱫᱚ ᱴᱚᱠ ᱴᱚᱠ, कोई तो लटका के रहते हैं। ᱥᱮ ᱵᱟᱝ? ᱢᱮᱫᱦᱟ ᱨᱮᱜᱮᱧ ᱧᱮᱞᱮᱭᱟ, ᱤᱧ ᱠᱚ ᱠᱩᱞᱤ ᱵᱟᱲᱟᱭ ᱜᱮᱭᱟ ᱦᱚᱲ, "ᱦᱮᱸ, ᱪᱮᱫ ᱞᱮᱠᱟ ᱢᱮᱱᱟᱜ ᱯᱮᱭᱟ?" चेहरे में ही सब कुछ दिखता है। उसको भी पूछते हैं लोग, "कैसे हो?" ᱪᱮᱫ ᱞᱮᱠᱟᱢ ᱧᱮᱞᱮᱧᱟ? कैसे दिख रहा हूँ मैं? ᱠᱩᱞᱤ ᱨᱮᱭᱟᱜ ᱡᱟᱹᱨᱩᱲ ᱵᱟᱝ᱾ वो पूछने का जरूरी भी नहीं है। Praise the Lord. Hallelujah. Pastor ᱟᱨ ᱱᱚᱰᱮ ᱛᱤᱱᱟᱹᱜ ᱢᱮᱱᱟᱜ ᱯᱮ ᱟᱹᱜᱩᱭᱮᱫᱟ, ᱟᱯᱮ ᱜᱷᱟᱨᱚᱸᱡᱽ ᱨᱮ ᱢᱟᱛᱷᱟ ᱢᱟᱹᱭ ᱠᱚ, ᱜᱤᱫᱽᱨᱟᱹ ᱨᱮᱱ ᱮᱸᱜᱟᱛ ᱟᱯᱟᱛ, ᱡᱚᱛᱚ ᱡᱚᱦᱟᱨ ᱡᱚᱦᱟᱨ᱾ ᱟᱹᱰᱤ ᱢᱚᱡᱽ ᱤᱧ ᱟᱹᱭᱠᱟᱹᱣ ᱠᱮᱫᱟ᱾ यहाँ पे जितने हैं पास्टर जो है और जितने सारे यहाँ के परिवार है, परिवार के मुखिया जो है, घर के बड़े छोटे सब जो है, आप लोग को देख के बहुत अच्छा लग रहा है। सबको मैं आपको नमस्कार देना चाहता हूँ। ᱛᱷᱚᱲᱟ ᱞᱟᱦᱟ ᱨᱮ ᱟᱹᱰᱤ ᱢᱚᱡᱽ ᱦᱮᱰᱯᱷᱳᱱ ᱛᱮᱭᱟᱨ ᱤᱧ ᱧᱮᱞ ᱠᱮᱫᱟ᱾ बहुत ही थोड़े थोड़े पहले लिखा था मुझे। ᱟᱨ ᱜᱤᱫᱽᱨᱟᱹ ᱠᱚ, ᱡᱩᱣᱟᱹᱱ ᱠᱚ, बच्चे और जवान, ᱤᱭᱩᱱᱤᱵᱷᱟᱨᱥᱤᱴᱤ ᱨᱮᱱ, ᱵᱟᱭᱵᱮᱞ ᱤᱭᱩᱱᱤᱵᱷᱟᱨᱥᱤᱴᱤ᱾ एक यूनिवर्सिटी में आए थे, बाइबल यूनिवर्सिटी में। ᱵᱟᱭᱵᱮᱞ ᱤᱭᱩᱱᱤᱵᱷᱟᱨᱥᱤᱴᱤ ᱨᱮᱱ ᱠᱚ ᱦᱮᱡ ᱞᱮᱱᱟ᱾ ओ, अच्छा। बाइबल यूनिवर्सिटी के लोग आए थे। ᱵᱟᱭᱵᱮᱞ ᱠᱚᱞᱮᱡᱽ ᱨᱮᱱ ᱫᱚ ᱵᱟᱝ᱾ बाइबल कॉलेज के नहीं। ᱵᱟᱭᱵᱮᱞ ᱠᱚᱞᱮᱡᱽ ᱨᱮ ᱪᱟᱞᱟᱣ ᱞᱮᱱᱠᱷᱟᱱ ᱵᱟᱭ ᱢᱩᱠᱷᱚᱥᱛᱚ ᱛᱤᱧᱟ᱾ ज़्यादा हो जाएगा। ठीक। हाँ, सुनो। थोड़ी ᱠᱚᱢ ᱧᱚᱜ ᱢᱮ᱾ ᱠᱳᱱᱳ ᱯᱷᱟᱨᱟᱠ ᱧᱚᱜᱚᱜᱼᱟ᱾ ᱟᱨ ᱤᱭᱩᱱᱤᱵᱷᱟᱨᱥᱤᱴᱤ ᱚᱱᱟ ᱫᱚ ᱡᱩᱫᱟᱹ ᱜᱮᱭᱟ ᱟᱨ ᱵᱟᱭᱵᱮᱞ ᱠᱚᱞᱮᱡᱽ ᱫᱚ ᱡᱩᱫᱟᱹ ᱜᱮᱭᱟ᱾ बाइबल विश्वविद्यालय वो अलग है और बाइबल कॉलेज जो है वो अलग है। ᱛᱤᱱᱟᱹᱜ ᱠᱚ ᱦᱮᱡ ᱞᱮᱱ ᱱᱚᱰᱮ, ᱪᱮᱫ ᱠᱚ ᱪᱤᱠᱟ ᱠᱮᱫᱟ ᱵᱟᱰᱟᱭ ᱠᱟᱱᱟ ᱯᱮ? यहाँ पे जितने आए थे उन लोगों ने क्या किया, आप लोग को पता है? ᱵᱟᱭᱵᱮᱞ ᱢᱩᱠᱷᱚᱥᱛᱚ, ᱵᱟᱭᱵᱮᱞ ᱠᱟᱛᱷᱟ ᱠᱚ ᱞᱟᱹᱭᱟᱫ ᱵᱚᱱᱟ, ᱥᱮ ᱵᱟᱝ? बाइबल के बातों को याद करना, बाइबल के विषय में उन्होंने बताया था। ᱵᱟᱭᱵᱮᱞ ᱮ ᱢᱮᱱᱮᱫ ᱠᱟᱱᱟ, ᱟᱢ ᱨᱮᱱ ᱜᱤᱫᱽᱨᱟᱹ ᱱᱚᱝᱠᱟᱱ ᱰᱟᱦᱟᱨ ᱛᱮ ᱵᱮᱱᱟᱣ ᱨᱟᱠᱟᱵ ᱮᱢ, ᱡᱮᱢᱚᱱ ᱦᱟᱲᱟᱢ ᱠᱟᱛᱮ ᱦᱚᱸ ᱮᱴᱟᱜ ᱥᱮᱫ ᱟᱞᱚᱭ ᱰᱟᱭᱵᱷᱟᱨᱴᱚᱜ᱾ बाइबल बताती है कि ऐसे रास्ता बना लो ताकि जब उसका उम्र हो जाए तो भी वो ना भटके। ᱛᱤᱱᱟᱹᱜ ᱢᱚᱡᱽ! कितना अच्छा! ᱠᱷᱨᱤᱥᱴᱤᱭᱟᱱ ᱞᱟᱭᱤᱯᱷ ᱨᱮ ᱟᱢᱟᱜ ᱜᱷᱟᱨᱚᱸᱡᱽ ᱜᱮ ᱯᱟᱹᱦᱤᱞ ᱜᱤᱨᱡᱟᱹ ᱫᱚ᱾ जो हमारा मसीही परिवार जो है उनमें क्या है, आपका चर्च, पहला चर्च जो है आपका घर ही है। ᱜᱚᱜᱚ ᱵᱟᱵᱟ ᱜᱮ ᱢᱟᱥᱴᱟᱨ ᱠᱟᱱᱟ ᱠᱚ, ᱥᱟᱱᱰᱮ ᱥᱠᱩᱞ ᱢᱟᱥᱴᱟᱨ᱾ जो माता पिता जो है वही संडे स्कूल के शिक्षक हैं। ᱡᱩᱫᱤ ᱦᱚᱸ ᱮᱸᱜᱟ ᱟᱯᱟ ᱵᱟᱹᱠᱤᱱ ᱠᱚᱭ ᱠᱷᱟᱡ ᱜᱤᱫᱽᱨᱟᱹ ᱠᱚ ᱠᱚᱯᱤᱭᱟ, ᱩᱱᱠᱩ ᱦᱚᱸ ᱵᱟᱠᱚ ᱠᱚᱭᱟ᱾ अगर माता पिता प्रार्थना नहीं करते हैं तो बच्चे भी प्रार्थना नहीं करेंगे। ᱡᱩᱫᱤ ᱜᱷᱟᱨᱚᱸᱡᱽ ᱨᱮᱱ ᱢᱟᱛᱷᱟ ᱢᱟᱹᱞᱤᱠ ᱠᱤᱱ ᱜᱮ ᱜᱤᱫᱽᱨᱟᱹ ᱮᱸᱜᱟ ᱟᱯᱟ ᱩᱱᱠᱤᱱ ᱵᱟᱹᱠᱤᱱ ᱠᱚᱭ ᱠᱷᱟᱡ, ᱵᱟᱭᱵᱮᱞ ᱵᱟᱹᱠᱤᱱ ᱯᱟᱲᱦᱟᱣ ᱠᱷᱟᱡ, ᱚᱱᱟ ᱜᱮ ᱜᱤᱫᱽᱨᱟᱹ ᱠᱚ ᱠᱚᱯᱤᱭᱟ᱾ और जो घर के माता पिता अगर बाइबल नहीं पढ़ते हैं, प्रार्थना नहीं करते हैं, तो छोटे बच्चे घर के में रोज बाइबल पढ़ा जाता है और रोज प्रार्थना किया जाता है। ᱡᱩᱫᱤ ᱦᱚᱸ ᱵᱟᱯᱮ ᱠᱚᱭ ᱠᱟᱱ ᱠᱷᱟᱱ, ᱟᱹᱣᱨᱤ ᱯᱮ ᱮᱦᱚᱵ ᱠᱷᱟᱱ, ᱥᱚᱢᱚᱭ ᱢᱮᱱᱟᱜ ᱨᱮ ᱮᱦᱚᱵ ᱯᱮ᱾ अगर आप लोगों ने ऐसा शुरू नहीं किया तो अभी भी वक्त है, आप लोग शुरू कर सकते हैं। ᱤᱥᱚᱨᱟᱜ ᱵᱚᱨ ᱦᱤᱡᱩᱜ᱾ परमेश्वर का आशीष आप पर आए। ᱥᱟᱭᱛᱟᱱᱟᱜ ᱥᱨᱟᱯ ᱪᱟᱵᱟᱜᱼᱟ᱾ और शैतान का जो संग जो है वो छूट जाएगा। ᱛᱤᱱᱨᱮ ᱥᱚᱭᱛᱟᱱᱟᱜ ᱮᱠᱴᱟ ᱥᱨᱟᱯ ᱠᱚ ᱚᱱᱟ ᱪᱟᱵᱟᱜᱼᱟ, ᱤᱥᱚᱨᱟᱜ ᱵᱚᱨ ᱮᱦᱚᱵ᱾ जब शैतान का श्राप खत्म हो जाएगा तो परमेश्वर का आशीष ᱟᱨ आना शुरू ᱡᱚᱱ 6:63, ᱡᱟᱦᱟᱸᱭ ᱩᱥᱟᱹᱨᱟ ᱯᱮ ᱯᱟᱲᱦᱟᱣᱟ᱾ यूहन्ना 6 का 63। ᱡᱚᱱ 6:63। यूहन्ना 6 का 63। ᱴᱤᱪᱤᱝ ᱯᱤᱨᱤᱭᱚᱰ ᱨᱮ ᱢᱮᱱᱟᱜ ᱵᱚᱱᱟ, ᱦᱮᱸ? ᱢᱚᱡᱽ ᱛᱮ ᱟᱸᱡᱚᱢ ᱛᱟᱵᱚᱱ ᱯᱮ, ᱴᱷᱤᱠ? हम इस वक्त ᱮᱠᱫᱚᱢ, ᱟᱢ ᱞᱚᱪᱟ ᱯᱮ ᱵᱟᱰᱟᱭ ᱜᱮᱭᱟ? ᱞᱚᱪᱟᱭ ᱯᱮ, ᱦᱮᱸ? ᱤᱱᱟᱹ ᱛᱟᱭᱚᱢ ᱜᱚᱪᱷᱟᱭ ᱯᱮ᱾ ᱤᱱᱟᱹ ᱛᱟᱭᱚᱢ ᱡᱚᱢ᱾ ᱳᱠᱮ? हम अभी शिक्षक के टीचिंग पीरियड में आए हैं। हम लोग को लेना है, हम लोग को उसको पकड़ना है, अपने खाना है। जगह में लेना है और खाना भी है। ᱧᱟᱢ ᱠᱮᱫᱟ ᱯᱮ? क्या हमें मिला है? ᱡᱚᱱ 6:63। ᱡᱤᱣᱤ ᱜᱮ ᱡᱤᱣᱮᱫᱤᱡ ᱫᱚ᱾ ᱡᱤᱞ ᱫᱚ ᱚᱠᱟ ᱠᱟᱡᱽ ᱨᱮᱭᱟᱜ ᱦᱚᱸ ᱵᱟᱝ ᱠᱟᱱᱟ᱾ ᱚᱠᱟ ᱠᱚ ᱠᱟᱛᱷᱟ ᱟᱯᱮ ᱴᱷᱮᱱ ᱤᱧ ᱨᱚᱲ ᱟᱠᱟᱫ, ᱚᱱᱟ ᱫᱚ ᱡᱤᱣᱤ ᱟᱨ ᱡᱤᱭᱚᱱ ᱠᱟᱱᱟ᱾ Wow, praise the Lord. Amen. ᱚᱠᱟ ᱠᱚ ᱠᱟᱛᱷᱟ ᱟᱯᱮ ᱴᱷᱮᱱ ᱤᱧ ᱨᱚᱲ ᱟᱠᱟᱫ, ᱚᱱᱟ ᱜᱮ ᱡᱤᱣᱤ ᱟᱨ ᱡᱤᱭᱚᱱ ᱠᱟᱱᱟ᱾ जो बातें मैंने आपसे कही है वो ही आत्मा है और जीवन है। So, Bible ᱪᱮᱫ ᱠᱟᱱᱟ? तो बाइबल क्या है? क्या है बाइबल? बहुत लोग बोलते हैं, "हाँ, परमेश्वर का वचन है, बहुत बढ़िया।" ᱟᱭᱢᱟ ᱦᱚᱲ ᱠᱚ ᱨᱚᱲᱟ ᱡᱮ ᱱᱚᱣᱟ ᱫᱚ ᱤᱥᱚᱨᱟᱜ ᱠᱟᱛᱷᱟ ᱠᱟᱱᱟ, ᱟᱹᱰᱤ ᱢᱚᱡᱽ᱾ लेकिन सभी वचन परमेश्वर की वचन नहीं है। ᱟᱨ ᱢᱮᱱᱠᱷᱟᱱ ᱡᱚᱛᱚ ᱠᱟᱛᱷᱟ ᱫᱚ ᱤᱥᱚᱨᱟᱜ ᱠᱟᱛᱷᱟ ᱫᱚ ᱵᱟᱝ ᱠᱟᱱᱟ᱾ ᱥᱚ ᱠᱟᱜᱮ? ᱦᱮᱸ? ᱵᱷᱩᱛ ᱠᱚᱦᱚᱸ ᱠᱚ ᱜᱟᱞᱢᱟᱨᱟᱣ ᱠᱚᱣᱟ, ᱤᱥᱚᱨᱟᱜ ᱠᱟᱛᱷᱟ ᱠᱟᱱᱟ? ᱦᱮᱸ? ᱜᱟᱞᱢᱟᱨᱟᱣ ᱮᱫᱟ? क्या भूत बातें नहीं करते हैं हमारे साथ? ᱡᱤᱥᱩ ᱢᱟᱹᱥᱤ ᱢᱮᱛᱟ ᱠᱚᱣᱟ, ᱤᱧ ᱟᱹᱣᱲᱤ ᱥᱚᱢᱚᱭ ᱦᱩᱭᱩᱜ ᱠᱟᱱᱟ ᱱᱚᱰᱮ᱾ ᱪᱮᱫ ᱩᱱᱠᱩ ᱚᱱᱟ ᱵᱷᱩᱛ ᱠᱚ ᱚᱠᱟ ᱠᱚ ᱜᱟᱞᱢᱟᱨᱟᱣ, ᱚᱱᱟ ᱫᱚ ᱤᱥᱚᱨᱟᱜ ᱠᱟᱛᱷᱟ ᱠᱟᱱᱟ? क्या चेलों ने जब बोला, नहीं, अभी समय नहीं है? ᱜᱟᱫᱷᱟ ᱢᱤᱫᱴᱮᱱ ᱜᱟᱞᱢᱟᱨᱟᱣ, ᱚᱱᱟ ᱫᱚ ᱤᱥᱚᱨᱟᱜ ᱠᱟᱛᱷᱟ ᱠᱟᱱᱟ? ᱥᱮ ᱵᱟᱝ? ᱦᱚᱲ ᱥᱚᱸᱜᱮ ᱜᱟᱞᱢᱟᱨᱟᱣ᱾ ᱡᱚᱛᱚ ᱫᱚ ᱤᱥᱚᱨᱟᱜ ᱠᱟᱛᱷᱟ ᱫᱚ ᱵᱟᱝ ᱠᱟᱱᱟ, ᱚᱸᱰᱮᱢ ᱧᱟᱢ ᱫᱟᱲᱮᱭᱟᱜᱼᱟ᱾ आज जो बातें हैं, सभी बातें परमेश्वर के वचन नहीं है। ᱡᱚᱛᱚ ᱜᱮ ᱤᱥᱚᱨ ᱡᱤᱣᱤ ᱨᱮᱭᱟᱜ ᱮᱥᱮᱨ ᱛᱮ ᱚᱞ ᱟᱠᱟᱱᱟ᱾ लेकिन सभी बातें जो है, आत्मिक रीति से प्रभावित होकर लिखा गया बात। ᱱᱚᱰᱮ ᱛᱤᱱᱟᱹᱜ ᱢᱚᱡᱽ ᱮ ᱢᱮᱱᱫᱟ, ᱡᱚᱱ 6:63 ᱨᱮ, ᱦᱮᱸ? ᱱᱚᱣᱟ ᱡᱤᱞ ᱦᱚᱲᱢᱚ ᱪᱮᱫ ᱠᱟᱡᱽ ᱨᱮᱭᱟᱜ ᱜᱮ ᱵᱟᱝ ᱠᱟᱱᱟ᱾ ᱡᱤᱥᱩ ᱢᱟᱹᱥᱤ ᱪᱮᱫ ᱢᱮᱱᱫᱟ? ᱤᱧ ᱚᱠᱟ ᱠᱚ ᱠᱟᱛᱷᱟᱧ ᱞᱟᱹᱭ ᱟᱠᱚᱣᱟ, ᱚᱱᱟ ᱜᱮ ᱡᱤᱣᱤ ᱟᱨ ᱡᱤᱭᱚᱱ ᱫᱚ᱾ मैंने जो सब बातें कही है, वही जीवन और ᱟᱨ ᱡᱤᱣᱤ ᱟᱨ ᱡᱤᱭᱚᱱ, ᱟᱛᱢᱟ ᱟᱨ ᱡᱤᱭᱚᱱ᱾ आत्मा और जीवन उसी में है। ᱡᱤᱭᱚᱱ ᱡᱟᱹᱨᱩᱲ ᱠᱟᱱᱟ᱾ आपको जीवन चाहिए। ᱵᱟᱭᱵᱮᱞ ᱯᱟᱲᱦᱟᱣ᱾ आपको बाइबल पढ़ना पड़ेगा। ᱜᱟᱱᱰᱚᱱ ᱢᱮ᱾ आप ऊपर मनन कीजिए। ᱵᱟᱝ ᱡᱟᱹᱨᱩᱲ ᱠᱟᱱᱟ᱾ आपको नहीं चाहिए हो तो? ᱜᱚᱡᱚᱜ ᱥᱟᱱᱟᱭᱮᱫ ᱢᱮᱭᱟ ᱛᱚ? क्या आपको मरना है? ᱟᱞᱚᱢ ᱯᱟᱲᱦᱟᱜᱼᱟ᱾ तो आप बाइबल मत पढ़िए। ᱮᱢᱚᱱ ᱛᱮᱦᱚᱸ ᱜᱚᱡ᱾ और यूं ही रख दीजिए। जीवन, जिंदा लाश हो तुम। आप जिंदा लाश बन जाओ। जो बाइबल नहीं पढ़ते ना, जिंदा लाश। ᱚᱠᱚᱭ ᱵᱟᱭᱵᱮᱞ ᱵᱟᱠᱚ ᱯᱟᱲᱦᱟᱣᱟ, ᱩᱱᱠᱩ ᱫᱚ ᱡᱤᱣᱮᱫ ᱛᱮ ᱜᱚᱡᱚᱜ ᱦᱚᱲ ᱠᱟᱱᱟ ᱠᱚ᱾ ᱵᱚᱞᱮ ᱡᱤᱣᱮᱫ ᱜᱮᱭᱟ, ᱢᱮᱱᱠᱷᱟᱱ ᱜᱚᱡ ᱜᱮᱭᱟ᱾ ᱱᱚᱛᱮ ᱠᱷᱚᱱ ᱴᱷᱮᱞᱟᱣ ᱠᱷᱟᱡ ᱦᱟᱱᱛᱮ, ᱚᱱᱛᱮ ᱠᱷᱚᱱ ᱴᱷᱮᱞᱟᱣ ᱠᱷᱟᱡ ᱦᱟᱱᱛᱮ᱾ ᱦᱮᱸ ᱥᱮ ᱵᱟᱝ? जीवित है पर मृत्यु के समान है। लेकिन देखने में तो हट्टा कट्टा, वाओ, क्या मस्त है एकदम, है ना? ᱢᱮᱱᱠᱷᱟᱱ ᱧᱮᱞᱚᱜ ᱛᱮᱢᱟ ᱟᱹᱰᱤ ᱢᱚᱡᱽ, ᱟᱹᱰᱤ ᱢᱚᱡᱽ ᱦᱚᱲᱢᱚ᱾ मगर क्या है? खोखला है ना, खोखला है, अंदर कुछ भी नहीं है। ᱟᱨ ᱢᱮᱱᱠᱷᱟᱱ ᱪᱮᱫ ᱵᱚᱱ ᱧᱮᱞᱟ, ᱵᱷᱤᱛᱨᱤ ᱨᱮᱫᱚ ᱪᱮᱫ ᱦᱚᱸ ᱵᱟᱹᱱᱩᱜ ᱜᱮᱭᱟ, ᱩᱱᱤ ᱪᱮᱛᱟᱱ ᱨᱮ ᱢᱚᱡᱽ ᱧᱮᱞᱚᱜ ᱠᱟᱱᱟ᱾ कब्रिस्तान को देखा है? ᱟᱨ ᱪᱮᱫ ᱟᱯᱮ ᱠᱚᱵᱚᱨ ᱯᱮ ᱧᱮᱞ ᱠᱟᱫᱟ? अंदर क्या है? ᱚᱱᱟ ᱵᱷᱤᱛᱨᱤ ᱨᱮ ᱪᱮᱫ ᱛᱟᱦᱮᱱᱟ? और ऊपर तो टाइल्स है यार। ᱟᱨ ᱪᱚᱴ ᱨᱮᱢᱟ ᱟᱹᱰᱤ ᱢᱚᱡᱽ ᱴᱟᱭᱤᱞᱥ ᱛᱟᱦᱮᱱᱟ᱾ वाह, कितना बढ़िया से बनाते हैं ना कब्र। ᱟᱹᱰᱤ ᱢᱚᱡᱽ ᱠᱟᱞᱟᱨ ᱟᱛᱮ ᱠᱚ ᱵᱮᱱᱟᱣᱟ᱾ लेकिन अंदर का जरा सोचिए ना। ᱟᱨ क्या क्या रहता है? ᱟᱨ ᱪᱮᱫ ᱛᱟᱦᱮᱸ ᱫᱟᱲᱮᱭᱟᱜᱼᱟ ᱵᱷᱤᱛᱨᱤ ᱨᱮ? बाल, पुराना कपड़ा, फटा फूटा। ᱟᱨ ᱢᱟᱹᱭᱞᱟᱹ ᱠᱤᱪᱨᱤᱡ, ᱢᱟᱨᱮ ᱠᱤᱪᱨᱤᱡ ᱚᱲᱮᱡᱟᱜ᱾ हड्डी। ᱟᱨ ᱡᱟᱝ ᱛᱟᱦᱮᱸ ᱫᱟᱲᱮᱭᱟᱜᱼᱟ᱾ सड़ा हुआ मीट। ᱟᱨ ᱚᱠᱟᱴᱟᱜ ᱥᱮᱭᱟ ᱟᱠᱟᱱ ᱡᱤᱞ᱾ इवन बदबू भी आता है। ᱚᱸᱰᱮ ᱥᱚ ᱦᱚᱸ ᱟᱹᱰᱤ ᱵᱟᱹᱲᱤᱡ ᱥᱚ᱾ ᱦᱮᱸ ᱥᱮ ᱵᱟᱝ? ᱦᱮᱸ ᱠᱤ ᱱᱤ? ᱡᱤᱥᱩ ᱢᱟᱹᱥᱤ ᱯᱷᱟᱹᱨᱩᱥᱤ ᱠᱚ ᱢᱮᱛᱟ ᱠᱚ ᱠᱟᱱᱟ, ᱟᱯᱮ ᱫᱚ ᱯᱚᱛᱟᱣ ᱠᱚᱵᱚᱨ ᱠᱟᱱᱟ ᱯᱮ᱾ फरीसियों को यीशु मसीह ने बोला है कि आप लोग जो कब्र को ये रंग लगाने वाले जैसे हो। ᱟᱪᱪᱷᱟ, ᱮᱠ ᱠᱩᱭᱥᱚᱱ ᱦᱮ ᱢᱮᱨᱟ᱾ ᱛᱤᱱᱟᱹᱜ ᱱᱚᱰᱮ ᱤᱥᱟᱹᱭ ᱫᱷᱚᱨᱚᱢ ᱨᱮ ᱢᱮᱱᱟᱜ ᱠᱚᱣᱟ? कितने लोग यहाँ ईसाई धर्म के हैं? हाथ उठाइए। ᱤᱥᱟᱹᱭ ᱫᱷᱚᱨᱚᱢ, ᱢᱟᱛᱷᱟ ᱫᱷᱚᱨᱚᱢ᱾ ᱦᱮᱸ? ᱡᱩᱫᱤ ᱵᱟᱹᱱᱩᱜ ᱯᱮ ᱠᱷᱟᱡ ᱟᱹᱰᱤ ᱢᱚᱡᱽ᱾ अगर यहाँ नहीं है तो ᱢᱮᱱᱟᱜ ᱯᱮ ᱠᱷᱟᱡ ᱦᱤᱡᱩᱜ ᱯᱮ ᱱᱟᱦᱟᱜ ᱨᱟᱡᱟ ᱥᱚᱨᱚᱱ᱾ ᱦᱮᱸ ᱥᱮ ᱵᱟᱝ? ᱡᱚᱱ 14:6 ᱯᱮ ᱵᱟᱰᱟᱭ ᱜᱮᱭᱟ? यूहन्ना 14 का 6 को हम जानते होंगे। क्या है? जॉन 14:6। यूहन्ना 14 का 6 क्या है? ᱪᱮᱫ ᱢᱮᱱᱫᱟ? ᱡᱤᱥᱩᱭ ᱢᱮᱛᱟᱭ ᱠᱟᱱᱟ, ᱦᱚᱨ ᱛᱮᱫ ᱟᱨ ᱥᱟᱹᱨᱤᱭᱟᱜ ᱛᱮᱫ ᱟᱨ ᱡᱤᱭᱚᱱ ᱛᱮᱫ ᱫᱚ ᱤᱧ ᱠᱟᱱ ᱜᱤᱭᱟᱹᱧ᱾ ᱤᱧ ᱦᱚᱛᱮᱛᱮ ᱵᱟᱝᱠᱷᱟᱱ ᱚᱠᱚᱭ ᱦᱚᱸ ᱵᱟᱵᱟ ᱴᱷᱮᱱ ᱫᱚ ᱵᱟᱠᱚ ᱥᱮᱴᱮᱨᱚᱜᱼᱟ᱾ Praise the Lord. Thank you. ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱫᱚ ᱤᱧ ᱠᱟᱱ ᱜᱮᱭᱟ᱾ ᱤᱧ ᱵᱮᱜᱚᱨ ᱵᱟᱵᱟ ᱴᱷᱮᱱ ᱚᱠᱚᱭ ᱦᱚᱸ ᱵᱟᱠᱚ ᱥᱮᱴᱮᱨ ᱫᱟᱲᱮᱭᱟᱜᱼᱟ᱾ यहाँ बाइबल बताती है, मार्ग और सत्य और जीवन मैं ही हूँ, बिना मेरे द्वारा कोई पिता के पास नहीं पहुंच सकता। वहाँ जीसस ने कहा क्या? मैं धर्म भी हूँ। ᱟᱨ ᱪᱮᱫ ᱡᱤᱥᱩ ᱢᱟᱹᱥᱤ ᱚᱸᱰᱮ ᱨᱚᱲ ᱞᱮᱫᱟ ᱡᱮ ᱤᱧ ᱫᱚ ᱫᱷᱚᱨᱚᱢ ᱨᱮᱱ ᱠᱟᱹᱱᱟᱹᱧ? ᱢᱮᱱᱫᱟᱭ ᱵᱚᱞᱮ ᱦᱚᱨ ᱛᱮᱫ, ᱥᱟᱹᱨᱤᱭᱟᱜ ᱛᱮᱫ ᱟᱨ ᱫᱷᱚᱨᱚᱢ ᱦᱚᱸ ᱠᱟᱹᱱᱟᱹᱧ᱾ क्या वहाँ बताते हैं कि मैं मार्ग भी हूँ और जीवन भी हूँ और सत्य भी हूँ और धर्म भी मैं हूँ? ᱫᱷᱚᱨᱚᱢ ᱵᱚᱱ ᱦᱟᱛᱟᱣ ᱠᱟᱫᱟ, ᱚᱱᱮ ᱚᱱᱟ ᱫᱷᱚᱨᱚᱢ ᱨᱮᱫᱚ ᱪᱮᱫ ᱛᱟᱦᱮᱱ ᱠᱟᱱᱟ ᱵᱟᱲᱟᱭ ᱯᱮ? ᱨᱤᱛᱤ ᱱᱤᱛᱤ, ᱠᱟᱹᱱᱩᱱ, ᱥᱚᱣᱟ ᱥᱤᱫᱷᱟ, ᱦᱮᱱ ᱛᱮᱱ, ᱱᱚᱝᱠᱟᱭ ᱵᱚᱱ, ᱦᱟᱱᱠᱟᱭ ᱵᱚᱱ, ᱦᱟᱱᱠᱟᱭ ᱵᱚᱱ᱾ ᱚᱱᱟ ᱫᱷᱚᱨᱚᱢ ᱜᱮ ᱛᱚᱞ ᱠᱟᱜ ᱠᱚᱣᱟ᱾ ᱤᱥᱟᱹᱭ ᱫᱷᱚᱨᱚᱢ᱾ ईसाई धर्म या किसी भी धर्म में क्या देखते हैं हम लोग? नियम रीति कुछ रहता है, ऐसा करो, वैसा करो, सुबह को ऐसा करो, शाम को ऐसा करो, वही सब नियम नीति रहता है किसी एक धर्म में। ᱛᱤᱱᱟᱹᱜ ᱵᱷᱟᱵᱽᱱᱟ ᱨᱮᱭᱟᱜ, ᱟᱫᱚᱢ ᱠᱚᱫᱚ ᱚᱱᱟ ᱫᱷᱚᱨᱚᱢ ᱨᱮᱜᱮ ᱠᱚ ᱤᱭᱟᱹ, ᱚᱱᱟ ᱛᱮᱠᱚ ᱢᱮᱱᱟ ᱫᱷᱚᱨᱚᱢ ᱱᱟ ᱫᱷᱚᱨᱚᱢ, ᱤᱥᱟᱹᱭ ᱱᱟ ᱤᱥᱟᱹᱭ, ᱵᱟᱭᱵᱮᱞ ᱠᱟᱛᱷᱟ ᱢᱟ ᱵᱟᱠᱚ ᱫᱤᱥᱟᱹᱭ, ᱱᱚᱣᱟ ᱜᱮᱛᱚ ᱢᱟᱨᱟᱝ ᱵᱤᱥᱚᱭ, ᱦᱮᱸ ᱥᱮ ᱵᱟᱝ? ᱟᱫᱚ ᱠᱚ ᱢᱮᱱᱟ ᱟᱞᱮ ᱫᱚ ᱡᱟᱱᱟᱢ ᱤᱥᱟᱹᱭ᱾ Wow, praise the Lord. ᱵᱟᱝ ᱵᱟᱲᱟᱭ? ᱚᱱᱟ ᱫᱚ ᱵᱟᱝ ᱠᱚ ᱮᱠᱥᱮᱯᱴ᱾ So, Colossians 3:16. कुलोसी 3 का 16 हम देखेंगे। ᱠᱩᱞᱤ ᱦᱚᱸ ᱠᱩᱞᱤᱧ ᱯᱮ, ᱴᱤᱪᱤᱝ ᱯᱤᱨᱤᱭᱚᱰ ᱠᱟᱱᱟ᱾ आप पूछ भी सकते हैं, ये टीचिंग पीरियड है। ᱴᱷᱤᱠ? ᱦᱟᱹᱴ, ᱱᱚᱣᱟ ᱵᱟᱞᱮ ᱵᱩᱡᱷᱟᱹᱣ᱾ ᱵᱚᱞᱮ ᱪᱮᱪᱮᱫ ᱥᱚᱢᱚᱭ ᱫᱚ ᱠᱩᱞᱤᱭᱮ, ᱚᱠᱚᱭ ᱠᱚ ᱥᱢᱟᱨᱴᱟ ᱵᱟᱲᱟᱭ, ᱚᱠᱚᱭ ᱠᱚ ᱠᱩᱞᱤ, ᱵᱟᱜᱟᱱ ᱠᱚ ᱫᱚ ᱵᱟᱝ᱾ कुलोसिया 3 का 16 में ऐसा लिखा है, मसीह के वचन को अपने हृदय में अधिकाय से बसने दो और चित्त ज्ञान सहित एक दूसरे को सिखाओ और चिताओ और अपने मन में अनुग्रह के साथ परमेश्वर के लिए भजन और स्तुति गान और आत्मिक गीत गाओ। वाह! परमेश्वर की वचन आपके जीवन में, आपके हृदय में बहुतायत से होना चाहिए। ᱤᱥᱚᱨᱟᱜ ᱠᱟᱛᱷᱟ ᱟᱯᱮᱭᱟᱜ ᱡᱤᱭᱚᱱ ᱨᱮ ᱟᱹᱰᱤ ᱯᱮᱨᱮᱡ ᱥᱮ ᱥᱟᱱᱛᱟᱲᱤ ᱛᱮ ᱪᱮᱫ ᱢᱮᱱᱟᱜᱼᱟ? ᱟᱱᱮᱠ ᱫᱷᱟᱱᱮᱠ, ᱥᱮ ᱵᱟᱝ? ᱥᱟᱯᱲᱟᱣ᱾ ᱥᱟᱱᱛᱟᱲᱤ ᱛᱮ᱾ ᱢᱟᱹᱥᱤᱭᱟᱜ ᱠᱟᱛᱷᱟ ᱫᱚ ᱟᱯᱮ ᱛᱟᱞᱟᱨᱮ ᱟᱱᱮᱠ ᱫᱷᱟᱱᱮᱠ ᱛᱟᱦᱮᱸ ᱟᱠᱟᱱ ᱛᱟᱦᱮᱸᱱ ᱢᱟ᱾ ᱡᱚᱛᱚ ᱟᱭᱳ, ᱵᱟᱯ, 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 ᱯᱨᱮᱡ ᱫᱟ ᱞᱚᱨᱰ᱾ ᱮᱠᱫᱚᱢ, ᱢᱟᱱᱮ, ᱚᱵᱷᱟᱨ᱾ ᱟᱫᱚ ᱱᱩᱠᱩ ᱜᱤᱫᱽᱨᱟᱹ ᱛᱤᱱᱟᱹᱜ ᱢᱚᱡᱽ ᱠᱚ ᱪᱮᱫ ᱫᱟ, ᱮᱱᱟᱱ ᱠᱚ ᱨᱚᱲ ᱠᱮᱫᱟ, ᱦᱮᱸ? ᱚᱠᱚᱭ ᱠᱚᱪᱚ ᱠᱚ ᱨᱚᱲ ᱠᱮᱫᱟ, ᱦᱟᱱᱟᱴᱟᱜ ᱯᱚᱫ, ᱱᱟᱣᱟᱴᱟᱜ ᱯᱚᱫ, ᱱᱟᱣᱟᱴᱟᱜ ᱯᱚᱫ᱾ ᱟᱨ ᱢᱤᱫᱴᱮᱡ ᱧᱩᱛᱩᱢ ᱯᱨᱚᱵᱷᱟᱵᱽ ᱨᱮᱭᱟᱜ 3:5 ᱮ ᱢᱮᱱ ᱠᱮᱫᱟ, ᱟᱢᱟᱜ ᱵᱤᱥᱣᱟᱹᱥ ᱫᱚ ᱯᱨᱚᱵᱷᱩ ᱨᱮ ᱵᱷᱚᱨᱥᱟᱜ ᱢᱮ᱾ ᱟᱢᱟᱜ ᱢᱟᱭᱤᱱᱰ ᱛᱮᱫᱚ ᱵᱟᱝ᱾ ᱣᱟᱣ, ᱢᱤᱫ ᱜᱷᱟᱹᱲᱤ ᱪᱮᱫ ᱫᱟ, ᱢᱤᱫ ᱜᱷᱟᱹᱲᱤ ᱵᱟᱝ᱾ ᱟᱨ ᱞᱟᱦᱟᱨᱮ ᱚᱱᱮ ᱢᱤᱫᱴᱮᱱ ᱤᱧ ᱞᱟᱹᱭᱟᱫ ᱯᱮ ᱛᱟᱦᱮᱸᱫ, ᱚᱠᱟᱢ ᱡᱚᱢᱟ ᱚᱱᱟ ᱜᱮᱢ ᱦᱩᱭᱩᱜᱼᱟ᱾ पहले जो खाया था, मैं वही आपको बताया था कि जो आप खाएंगे वही आप बनेंगे। ᱦᱮᱸ ᱥᱮ ᱵᱟᱝ? है कि नहीं? ᱜᱩᱲ, ᱪᱤᱱᱤ, ᱢᱤᱥᱴᱤᱢ ᱡᱚᱢ ᱠᱷᱟᱱ ᱪᱮᱫ ᱦᱩᱭᱩᱜᱼᱟ? अगर गुड़, चीनी, मिठाई हम खाएंगे तो क्या बनेंगे आप? ᱦᱮᱲᱮᱢ᱾ आप मीठा बनेंगे। ᱟᱪᱪᱷᱟ, ᱜᱩᱲ ᱢᱟ ᱦᱮᱲᱮᱢ ᱦᱮᱲᱮᱢ᱾ ᱥᱮ ᱵᱟᱝ? ᱚᱱᱠᱟ ᱧᱚᱜ᱾ ᱡᱤᱞ, ᱦᱟᱹᱠᱩ, ᱵᱤᱞᱤ, ᱛᱚᱣᱟ, ᱠᱟᱭᱨᱟ, ᱢᱚᱡᱽ ᱯᱷᱨᱩᱴ ᱠᱚᱢ ᱡᱚᱢ ᱠᱷᱟᱡ ᱛᱟᱜᱽᱲᱟᱜ ᱟᱢ᱾ ᱥᱮ ᱵᱟᱝ? अगर आप मीट, मछली, अच्छा अच्छा खाना खाएंगे तो क्या बनेंगे? बहुत तगड़े व्यक्ति ᱟᱪᱪᱷᱟ, बनेंगे। ᱠᱟᱨᱞᱟ ᱩᱛᱩᱢ ᱡᱚᱢ ᱠᱷᱟᱱ ᱪᱤᱠᱟᱹᱜᱼᱟ? अगर तीता सब्जी अगर खाएंगे तो क्या होगा? ᱛᱤᱛᱟ ᱦᱳ ᱡᱟᱭᱮᱸᱜᱮ, ᱦᱮ ᱱᱟ? ᱵᱟᱢ ᱦᱟᱲᱦᱟᱫᱚᱜᱼᱟ? ᱦᱟᱲᱦᱟᱫᱚᱜᱼᱟ᱾ ᱚᱠᱟᱢ ᱡᱚᱢᱟ, ᱚᱱᱟ ᱜᱮᱢ ᱦᱩᱭᱩᱜᱼᱟ᱾ जो आप खाएंगे, आप वही बनेंगे। ᱟᱨ ᱦᱚᱲᱮ ᱪᱮᱫ ᱞᱮᱠᱟᱱᱟ ᱵᱟᱰᱟᱭᱟᱢ? ᱟᱢ ᱪᱮᱫ ᱞᱮᱠᱟᱢ ᱦᱩᱫᱤᱥᱮᱫ ᱠᱟᱱᱟ, ᱚᱱᱠᱟᱱ ᱜᱮᱭᱟᱢ ᱟᱢ ᱦᱚᱸ᱾ ᱵᱟᱭᱵᱮᱞ ᱮ ᱢᱮᱱᱟ᱾ ᱥᱳ, ᱵᱟᱭᱵᱮᱞ ᱡᱚᱢ ᱢᱮ, ᱵᱟᱭᱵᱮᱞ ᱮᱢ ᱦᱩᱭᱩᱜᱼᱟ᱾ ᱣᱟᱣ᱾ हालेलुया। अगर आप बाइबल खाएंगे तो आप बाइबल के व्यक्ति के जैसे बनेंगे। Psalm 82:6. ᱡᱟᱨᱟ ᱫᱮᱠᱷᱚ᱾ ᱜᱤᱛᱢᱟᱞᱟ᱾ गीतमाला 82 का 6 आप देखेंगे। ᱦᱮᱸ᱾ ᱥᱮᱨᱮᱧ ᱠᱚ᱾ ᱤᱧᱤᱧ ᱢᱮᱱ ᱠᱮᱫᱟ, ᱫᱮᱵ ᱠᱟᱱᱟ ᱯᱮ ᱟᱨ ᱪᱚᱴ ᱩᱛᱟᱹᱨᱤᱡ ᱨᱮᱱ ᱦᱚᱯᱚᱱ ᱠᱚ ᱠᱟᱱᱟ ᱯᱮ ᱟᱯᱮ ᱥᱟᱱᱟᱢ ᱠᱚᱜᱮ᱾ Praise the Lord. ᱵᱷᱟᱜᱽᱣᱟᱱ, ᱪᱷᱳᱴᱟ ᱵᱷᱟᱜᱽᱣᱟᱱ, ᱵᱟᱲᱟ ᱵᱷᱟᱜᱽᱣᱟᱱ, ᱟᱢᱟᱜ ᱜᱷᱟᱨᱚᱸᱡᱽ ᱨᱮ ᱤᱥᱥᱚᱨ ᱠᱟᱱᱟ, ᱟᱢᱟᱜ ᱟᱹᱛᱩ ᱨᱮ, ᱱᱚᱣᱟ ᱮᱨᱤᱭᱟ ᱨᱮ ᱤᱥᱥᱚᱨ ᱠᱟᱱᱟ᱾ ᱟᱨ ᱤᱥᱥᱚᱨ ᱫᱚ ᱵᱟᱹᱲᱤᱡ ᱮ ᱠᱟᱹᱢᱤᱭᱟ? ᱦᱮᱸ? ᱛᱤᱱᱟᱹᱜ ᱚᱛᱷᱚᱨᱤᱴᱤ ᱮᱢ ᱠᱟᱜ ᱢᱮ ᱱᱚᱣᱟ ᱫᱷᱟᱹᱨᱛᱤ ᱨᱮ? ᱟᱢᱟᱜ ᱜᱷᱟᱨᱚᱸᱡᱽ ᱵᱟᱠᱷᱨᱟ ᱟᱢ ᱠᱟᱱᱟᱢ ᱤᱥᱥᱚᱨ᱾ ᱦᱟᱞᱮᱞᱩᱭᱟ᱾ ᱵᱟᱭᱵᱮᱞ ᱮ ᱢᱮᱱᱮᱫ ᱠᱟᱱ᱾ ᱣᱟ, ᱢᱮᱱᱠᱷᱟᱱ ᱢᱟᱱᱣᱟ ᱞᱮᱠᱟ ᱜᱮᱢ ᱦᱤᱡᱩᱜᱼᱟ᱾ ᱟᱫᱚ ᱚᱱᱟ ᱚᱛᱷᱚᱨᱤᱴᱤ ᱫᱚ ᱟᱹᱜᱩᱭ ᱦᱩᱭᱩᱜᱼᱟ᱾ ᱚᱠᱟᱢ ᱡᱚᱢᱟ ᱚᱱᱟ ᱜᱮ ᱦᱩᱭᱩᱜᱼᱟ᱾ ᱵᱟᱭᱵᱮᱞ ᱨᱮᱢ ᱡᱚᱢ ᱫᱟ ᱵᱟᱝ? ᱥᱯᱤᱨᱤᱴ ᱮᱠ ᱦᱤᱡᱩᱜ ᱠᱟᱱᱟ, ᱟᱛᱢᱟ, ᱡᱤᱥᱩ ᱢᱟᱹᱥᱤ ᱟᱡ ᱛᱮᱫ ᱜᱮ ᱦᱤᱡᱩᱜ ᱠᱟᱱᱟ, ᱤᱥᱚᱨᱮᱢ ᱦᱩᱭᱩᱜ ᱠᱟᱱᱟ᱾ ᱢᱟᱥᱮ, ᱛᱤᱱᱟᱹᱜ ᱨᱟᱹᱥᱠᱟᱹ, ᱛᱤᱱᱟᱹᱜ ᱤᱥᱚᱨ ᱢᱮᱱᱟᱜ ᱯᱮᱭᱟ? ᱤᱧ ᱦᱚᱸ ᱵᱟᱹᱧ ᱢᱮᱱᱫᱟ ᱤᱥᱚᱨ ᱠᱟᱹᱱᱟᱹᱧ᱾ ᱟᱫᱚ ᱵᱚᱱ ᱵᱟᱝ ᱠᱟᱱᱟ, ᱤᱥᱚᱨ ᱫᱚ ᱫᱟᱱ ᱠᱟᱱᱟ᱾ ᱦᱮᱸ ᱥᱮ ᱵᱟᱝ? ᱦᱚᱲ ᱠᱚ ᱩᱨᱩᱢ ᱢᱮᱭᱟ, ᱥᱟᱭᱛᱟᱱ ᱠᱚ ᱩᱨᱩᱢ ᱢᱮᱭᱟ, ᱡᱟᱦᱟᱸᱭ ᱠᱚ ᱩᱨᱩᱢ ᱢᱮᱭᱟ ᱥᱮ ᱵᱟᱝ, ᱟᱹᱰᱤ ᱟᱹᱰᱤ ᱛᱮᱜᱮ ᱦᱩᱭᱩᱜᱼᱟ᱾ ᱦᱮᱸ ᱥᱮ ᱵᱟᱝ? ᱠᱚᱲᱟ ᱠᱩᱲᱤ, ᱛᱮᱦᱮᱧᱟᱜ ᱱᱚᱣᱟ ᱜᱟᱞᱢᱟᱨᱟᱣ ᱨᱮ ᱪᱮᱫ ᱠᱚᱯᱮ ᱵᱩᱡᱷᱟᱹᱣ ᱮᱫᱟ? आज के इस बातचीत में आप लोगों ने क्या सीखा? ᱟᱹᱰᱤ ᱟᱭᱢᱟ ᱰᱳᱡᱽ ᱤᱧ ᱮᱢᱟ ᱯᱮ ᱠᱷᱟᱡ बहुत ज़्यादा ᱵᱟᱝ ᱥᱟᱦᱚᱵᱚᱜᱼᱟ᱾ सिखाऊंगा तो। ᱛᱮᱦᱮᱧ ᱫᱚ ᱵᱟᱭᱵᱮᱞ ᱨᱮ ᱚᱱᱮ ᱡᱚᱦᱚᱱ 6:63 ᱠᱷᱚᱱ ᱮᱦᱚᱵ᱾ ᱵᱚᱞᱮ ᱤᱧ ᱚᱠᱟ ᱠᱚ ᱠᱟᱛᱷᱟᱧ ᱞᱟᱹᱭ ᱠᱟᱜ ᱯᱮ, ᱚᱱᱟᱜᱮ ᱟᱛᱢᱟ ᱟᱨ ᱡᱤᱭᱚᱱ ᱫᱚ᱾ ᱡᱤᱭᱚᱱ ᱡᱚᱲᱟᱣ ᱠᱟᱱᱟ᱾ ᱵᱟᱭᱵᱮᱞ ᱯᱟᱲᱦᱟᱜ ᱢᱮ, ᱤᱥᱚᱨ ᱥᱚᱸᱜᱮ ᱥᱚᱢᱵᱚᱱᱫᱷᱚᱜ ᱢᱮ᱾ ᱵᱟᱭᱵᱮᱞ ᱮᱢ ᱯᱟᱲᱦᱟᱣ ᱫᱚ ᱡᱤᱥᱩ ᱢᱟᱹᱥᱤ ᱥᱚᱸᱜᱮᱢ ᱜᱟᱞᱢᱟᱨᱟᱣ᱾ ᱦᱮᱸ ᱥᱮ ᱵᱟᱝ? ᱟᱨ ᱜᱩᱡᱩᱜ ᱡᱚᱲᱟᱣ ᱠᱟᱱᱟ, ᱟᱞᱚ ᱯᱟᱲᱦᱟᱣ ᱢᱮ᱾ ᱱᱤᱛ ᱡᱤᱣᱮᱫ ᱨᱮᱦᱚᱸ ᱫᱚ᱾ ᱢᱟᱥᱮ, ᱚᱱᱟᱛᱮ ᱡᱩᱫᱤ ᱯᱟᱲᱦᱟᱜ ᱵᱟᱢ ᱵᱟᱲᱟᱭ ᱠᱷᱟᱡ, ᱟᱹᱰᱤ ᱢᱚᱡᱽ᱾ ᱦᱚᱸᱜᱼᱚ ᱱᱚᱝᱠᱟᱱ ᱜᱤᱫᱽᱨᱟᱹ ᱨᱮ ᱦᱮᱞᱢᱮᱞ ᱢᱮ, ᱦᱤᱡᱩᱜ ᱢᱮ᱾ ᱯᱟᱥᱴᱚᱨ ᱠᱚ ᱢᱮᱱᱟᱜ ᱠᱚᱣᱟ, ᱟᱭᱢᱟ ᱢᱮᱱᱟᱜ ᱠᱚᱣᱟ, ᱩᱱᱠᱩ ᱠᱚ ᱞᱟᱹᱭᱟ, ᱟᱸᱡᱚᱢ ᱢᱮ᱾ ᱵᱟᱭᱵᱮᱞ ᱱᱚᱣᱟ ᱦᱚᱸᱭ ᱢᱮᱱᱫᱟ, ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ, ᱢᱟᱹᱱᱢᱤ ᱨᱮᱱ ᱡᱤᱣᱤ ᱫᱚ ᱢᱟᱹᱱᱢᱤ ᱨᱮᱱ ᱪᱮᱫ ᱮ ᱢᱮᱛᱟᱭᱟ? ᱱᱚᱰᱮ ᱚᱠᱚᱭᱟᱜ ᱞᱩᱛᱩᱨ ᱵᱟᱹᱱᱩᱜᱼᱟ, ᱢᱟᱥᱮ? ᱥᱩᱱᱩᱢ ᱞᱮᱠᱟᱭ ᱠᱚ ᱟᱹᱜᱩ ᱠᱟᱜ ᱠᱚᱣᱟ᱾ यहाँ पे किसका कान नहीं है, आप लोग कान को चेक कर सकते हैं। ᱠᱟᱱ ᱦᱮᱸ, ᱪᱮᱫᱟᱜ ᱵᱟᱢ ᱟᱸᱡᱚᱢᱟ? ᱛᱚᱵᱮ ᱫᱚ ᱟᱛᱢᱟ ᱥᱮᱫ ᱛᱮ ᱴᱷᱤᱯᱤ ᱠᱟᱜᱼᱟᱭ ᱥᱟᱭᱛᱟᱱ᱾ ᱦᱮᱸ ᱥᱮ ᱵᱟᱝ? ᱞᱩᱛᱩᱨ ᱵᱟᱹᱱᱩᱜ ᱛᱟᱠᱚ ᱦᱚᱲ ᱫᱚ ᱵᱟᱹᱧ ᱧᱮᱞ ᱟᱠᱟᱫ ᱠᱚᱣᱟ ᱛᱮᱦᱮᱧ ᱦᱟᱹᱵᱤᱡ᱾ ᱛᱚ ᱯᱮᱭᱟ ᱢᱟᱪᱷᱟ ᱢᱮᱛᱟᱭ ᱨᱮᱦᱚᱸ ᱮᱱᱦᱚᱸᱭ ᱟᱸᱡᱚᱢ ᱜᱮᱭᱟ᱾ ᱦᱮᱸ ᱥᱮ ᱵᱟᱝ? ᱟᱨ ᱛᱤᱱᱟᱹᱜ ᱢᱚᱡᱽ, ᱩᱱᱟᱹᱜ ᱯᱚᱭᱥᱟ ᱛᱮ ᱵᱮᱱᱟᱣ ᱠᱟᱱᱟ ᱱᱚᱰᱮ, ᱡᱮ ᱚᱠᱚᱭ ᱫᱩᱲᱩᱵᱚᱜ ᱞᱟᱹᱜᱤᱫ ᱟᱯᱮ ᱞᱟᱹᱜᱤᱫ, ᱟᱨ ᱵᱟᱯᱮ ᱟᱸᱡᱚᱢ, ᱚᱱᱠᱟᱱ ᱠᱚᱫᱚ ᱠᱚ ᱯᱮᱴᱮ ᱠᱚᱣᱟ᱾ ᱯᱟᱥᱴᱚᱨ ᱱᱟᱭ ᱯᱮᱴᱮ ᱥᱮ ᱵᱟᱝ? ᱩᱱᱟᱹᱜ ᱦᱟᱨᱚᱱ ᱛᱮ ᱱᱚᱣᱟ ᱵᱮᱱᱟᱣ ᱮᱱᱟ, ᱦᱟᱭ ᱨᱮ ᱵᱟᱯ ᱨᱮ, ᱟᱨ ᱵᱟᱯᱮ ᱟᱸᱡᱚᱢᱟ ᱵᱚᱞᱮ, ᱦᱮᱡ ᱱᱟᱭ ᱫᱩᱲᱩᱵ ᱱᱟᱭ ᱮᱦᱚᱵ᱾ ᱟᱪᱪᱷᱟ, ᱦᱮᱸ ᱱᱟ? इतना मेहनत से बनाया हुआ ये साथ अगर सब जाएंगे सोने जाएंगे तो क्या फायदा होगा? ᱜᱤᱨᱡᱟᱹ ᱚᱲᱟᱜ ᱪᱮᱫᱟᱜ ᱡᱟᱹᱨᱩᱲ ᱠᱟᱱᱟ, ᱚᱱᱟ ᱦᱚᱸᱵᱚᱱ ᱵᱟᱰᱟᱭᱟ᱾ चर्च क्यों जरूरी है, आपको पता है। ᱟᱨᱦᱚᱸ ᱜᱤᱨᱡᱟᱹ ᱚᱲᱟᱜ ᱚᱠᱟ ᱠᱚᱨᱮ ᱪᱮᱫᱟᱜ ᱵᱟᱝ ᱡᱟᱹᱨᱩᱲ ᱠᱟᱱᱟ, ᱚᱱᱟ ᱦᱚᱸᱵᱚᱱ ᱵᱟᱰᱟᱭᱟ᱾ चर्च किसी किसी जगह में जरूरी नहीं है, वो भी हम लोग को पता है। Act 7:48 पढ़ो। प्रेरित 1 का 7 का 48। 7 का 48। प्रेरित 7:48। ᱦᱮᱸ᱾ ᱟᱯᱚᱥᱛᱚᱞ ᱠᱟᱹᱢᱤ ᱯᱩᱛᱷᱤ᱾ 7:48, शायद वही होगा मेरे ख्याल से। पेज नंबर। ᱱᱚᱣᱟ ᱵᱚᱱ ᱯᱟᱲᱦᱟᱣ ᱞᱮᱜᱮ, ᱮᱱᱟᱝ ᱞᱟᱹᱭ ᱞᱮᱫ ᱜᱮᱭᱟ ᱣᱟᱨᱥᱤᱯ ᱞᱤᱰᱟᱨ᱾ ᱮᱱ ᱨᱮᱦᱚᱸ ᱪᱚᱴ ᱩᱛᱟᱹᱨᱤᱡ ᱫᱚ ᱛᱤ ᱛᱮ ᱵᱮᱱᱟᱣᱟᱜ ᱠᱚᱨᱮ ᱵᱟᱭ ᱛᱟᱦᱮᱱ ᱠᱟᱱᱟ᱾ ᱪᱮᱫ ᱞᱮᱠᱟ ᱱᱟᱹᱵᱤᱭᱮ ᱢᱮᱱᱮᱫ ᱠᱟᱱ, "ᱥᱮᱨᱢᱟ ᱫᱚ ᱤᱧᱟᱜ ᱥᱤᱝᱦᱟᱥᱚᱱ ᱟᱨ ᱚᱛ ᱫᱚ ᱤᱧᱟᱜ ᱡᱟᱸᱜᱟ ᱞᱮᱵᱮᱫᱚᱜ ᱜᱟᱸᱰᱚ᱾ ᱪᱮᱫ ᱞᱮᱠᱟᱱ ᱚᱲᱟᱜ ᱯᱮ ᱵᱮᱱᱟᱣᱟᱹᱧᱟ?" ᱯᱨᱚᱵᱷᱩᱭ ᱢᱮᱱᱮᱫᱟ, "ᱥᱮ ᱚᱠᱟᱴᱟᱜ ᱠᱟᱱᱟ ᱤᱧᱟᱜ ᱡᱤᱨᱟᱹᱜ ᱴᱷᱟᱹᱭ ᱫᱚ?" ᱣᱟᱣ! ᱢᱮᱱᱠᱷᱟᱱ ᱱᱮᱜᱮᱴᱤᱵᱷ ᱯᱚᱡᱤᱴᱤᱵᱷ ᱢᱮᱱᱟᱜᱼᱟ᱾ ᱜᱤᱨᱡᱟᱹ ᱚᱲᱟᱜ ᱪᱮᱫᱟᱜ ᱡᱟᱹᱨᱩᱲᱟ ᱟᱨ ᱪᱮᱫᱟᱜ ᱵᱟᱝ ᱡᱟᱹᱨᱩᱲᱟ? इसमें भी नेगेटिव पॉजिटिव है। चर्च किसी को चाहिए, किसी को नहीं चाहिए, उसमें भी नेगेटिव पॉजिटिव है। ᱟᱭᱢᱟ ᱦᱚᱲ ᱠᱚ ᱢᱮᱱ ᱠᱮᱭᱟ, "ᱦᱮᱸ, ᱜᱤᱨᱡᱟᱹ ᱚᱲᱟᱜ ᱥᱚᱢᱵᱷᱚᱵ ᱜᱮᱭᱟ, ᱜᱤᱨᱡᱟᱹ ᱚᱲᱟᱜ ᱨᱮᱫᱚ ᱤᱥᱚᱨᱮ ᱛᱟᱦᱮᱱ ᱠᱟᱱᱟ, ᱵᱟᱭ ᱛᱟᱦᱮᱱ ᱠᱟᱱᱟ᱾" बहुत लोग बोलते हैं जो चर्च बिल्डिंग जो है वो बहुत ही पवित्र है, यहाँ परमेश्वर रहते हैं, यहाँ पे नहीं रहते हैं। बाइबल क्या कहती है? ᱵᱟᱭᱵᱮᱞ ᱫᱚ ᱪᱮᱫ ᱨᱚᱲ ᱮᱫᱟ? क्या घर, क्या मकान बनाओगे मेरे लिए? ᱚᱠᱟᱴᱟᱜ ᱚᱲᱟᱜ, ᱚᱠᱟᱴᱟᱜ ᱵᱤᱞᱰᱤᱝ ᱤᱧ ᱞᱟᱹᱜᱤᱫ ᱮᱢ ᱵᱮᱱᱟᱣᱟ? जहाँ मैं रह सकता हूँ। ᱚᱠᱟᱨᱮ ᱤᱧ ᱛᱟᱦᱮᱸ ᱫᱟᱲᱮᱭᱟᱜᱼᱟ? अरे, आप है जिंदा चर्च। ᱟᱢ ᱠᱟᱱᱟᱢ ᱚᱠᱚᱭ ᱡᱤᱣᱮᱫ ᱚᱲᱟᱜ ᱤᱥᱚᱨ ᱞᱟᱹᱜᱤᱫ᱾ ᱟᱢ ᱟᱨ ᱤᱧ ᱠᱟᱱᱟ ᱞᱟᱝ ᱡᱤᱱᱫᱟ ᱪᱟᱨᱪ᱾ आप और मैं है जो जिंदा चर्च है परमेश्वर के लिए। ᱦᱩᱲᱩ ᱜᱮᱫ ᱤᱧ ᱪᱟᱞᱟᱜ ᱠᱟᱱᱟ, ᱜᱤᱨᱡᱟᱹ ᱦᱚᱸ ᱪᱟᱞᱟᱣ ᱮᱱᱟ, ᱵᱟᱡᱟᱨ ᱤᱧ ᱪᱟᱞᱟᱜ ᱠᱟᱱᱟ, ᱮᱠ ᱦᱟᱡᱟᱨ, ᱤᱵᱷᱮᱱ ᱞᱮᱴᱨᱤᱱ ᱤᱧ ᱪᱟᱞᱟᱜ ᱠᱟᱱᱟ, ᱚᱸᱰᱮ ᱦᱚᱸ ᱜᱤᱨᱡᱟᱹ ᱚᱲᱟᱜ ᱪᱟᱞᱟᱣ ᱮᱱᱟ᱾ ᱫᱟᱭᱟ᱾ जहाँ कहीं पे भी आप जाएंगे, वहीं पे चर्च भी जाएगा, परमेश्वर का चर्च। ᱵᱟᱰᱟᱭᱟᱢ, ᱤᱥᱥᱚᱨ ᱚᱠᱟᱴᱟᱜ ᱟᱭᱟᱜ ᱛᱤ ᱛᱮ ᱵᱮᱱᱟᱣ ᱟᱠᱟᱫ, ᱚᱱᱟ ᱪᱟᱨᱪ ᱨᱮ ᱛᱟᱦᱮᱱᱟ᱾ आप लोग क्या जानते हैं, परमेश्वर ने जो अपने हाथों से बनाया है चर्च, वहीं पे परमेश्वर रहते हैं। आपका चर्च ठीक है? ᱪᱮᱫ ᱟᱢᱟᱜ ᱜᱤᱨᱡᱟᱹ ᱚᱲᱟᱜ ᱢᱚᱡᱽ ᱜᱮᱭᱟ? ᱦᱚᱲ ᱪᱮᱫ ᱠᱚ ᱢᱮᱱᱫᱟ ᱟᱢᱟᱜ ᱪᱟᱨᱪ ᱧᱮᱞ ᱛᱮ? आपका घर, आपका परमेश्वर का घर को देख के तो लोग क्या बोल रहे हैं? ᱰᱟᱦᱟᱨ ᱛᱮᱢ ᱪᱟᱞᱟᱜ, ᱦᱟᱱᱮ ᱦᱟᱱᱮ ᱚᱱᱟ ᱜᱤᱨᱡᱟᱹ ᱚᱲᱟᱜ ᱟᱹᱰᱤ ᱠᱷᱟᱨᱟᱯ, ᱠᱩᱢᱵᱽᱲᱩ ᱜᱮᱭᱟ᱾ क्या बोलेंगे, वो जो चर्च जा रहा है, वो तो बहुत ही खराब है। ᱦᱚᱞᱟ ᱜᱮᱠᱚ ᱫᱟᱞ ᱱᱟ, ᱨᱟᱹᱯᱩᱫ ᱠᱷᱟᱢᱪᱟᱣ ᱤᱫᱤ, ᱨᱟᱹᱯᱩᱫ ᱡᱚᱛᱚ ᱦᱩᱭᱮᱱ ᱛᱟᱠᱚ ᱜᱷᱟᱨᱚᱸᱡᱽ ᱨᱮ᱾ कल ही तो बहुत बड़ा झगड़ा हुआ उनका, ये मारपीट हुआ, बहुत कुछ हुआ ऐसा। ᱟᱨᱦᱚᱸ ᱢᱤᱫ ᱦᱚᱲ ᱫᱚ ᱵᱚᱞᱮ ᱧᱮᱞ ᱠᱮᱫᱮ, ᱨᱮᱵᱮᱫ ᱦᱚᱸᱭ ᱨᱮᱵᱮᱫ ᱠᱮᱫᱮᱭᱟ᱾ और उन्होंने देखा भी है ऐसा कि उसको लात भी मारा गया। ᱢᱟᱥᱮ, ᱟᱢᱟᱜ ᱜᱤᱨᱡᱟᱹ ᱪᱮᱫ ᱞᱮᱠᱟᱱᱟ? तो देखिए, आपका परमेश्वर का घर कैसा है? ᱮᱴᱟᱜ ᱦᱚᱲ ᱠᱚ ᱜᱚᱣᱟᱭᱟ᱾ और दूसरे लोग गवाही देंगे। ᱦᱮᱸ, ᱩᱱᱤᱭᱟᱜ ᱜᱤᱨᱡᱟᱹ ᱫᱚ ᱵᱟᱝ ᱵᱟᱛᱨᱟᱣᱟ᱾ हाँ, उसका परमेश्वर का घर तो अच्छा नहीं है, ठीक नहीं है। ᱟᱨ ᱤᱭᱟᱹ ᱵᱟᱵᱚᱱ ᱯᱟᱲᱦᱟᱣᱟ ᱚᱱᱟ ᱫᱚ, 1 ᱠᱚᱨᱤᱱᱛᱷᱤᱭᱟᱱ 16:6 ᱨᱮ ᱢᱮᱱᱫᱟ, ᱪᱮᱫ ᱵᱟᱯᱮ ᱵᱟᱰᱟᱭᱟ ᱤᱥᱚᱨᱟᱜ ᱢᱚᱱᱫᱤᱨ ᱠᱟᱱᱟ ᱯᱮ? ᱦᱮᱸ ᱥᱮ ᱵᱟᱝ? परमेश्वर का वचन बताती है, क्या आप नहीं जानते हैं कि आप परमेश्वर के मंदिर हैं? ᱛᱤᱱᱟᱹᱜ ᱢᱚᱡᱽ ᱠᱚ ᱯᱚᱛᱟᱣ ᱠᱟᱱᱟ ᱜᱤᱨᱡᱟᱹ ᱚᱲᱟᱜ᱾ इतना अच्छा रंग किया गया है ये चर्च बिल्डिंग। ᱵᱷᱤᱛᱨᱤ ᱵᱟᱦᱨᱮ᱾ अंदर भी बाहर भी। ᱤᱥᱚᱨ ᱥᱚᱸᱜᱮ ᱛᱟᱦᱮᱸ ᱫᱚ ᱡᱩᱫᱟᱹ ᱜᱮᱭᱟ, ᱵᱷᱤᱛᱨᱤ ᱠᱷᱚᱡ ᱵᱟᱦᱨᱮ᱾ ᱵᱟᱦᱨᱮ ᱠᱷᱚᱡ ᱵᱷᱤᱛᱨᱤ ᱫᱚ ᱵᱟᱝ᱾ परमेश्वर के साथ रहना कुछ अलग है, अंदर से बाहर, बाहर से अंदर वाला नहीं। ᱵᱟᱦᱨᱮ ᱠᱷᱚᱡ ᱚᱠᱟᱴᱟᱜ ᱮᱢ ᱯᱚᱛᱟᱣ ᱥᱟᱯᱷᱟᱭ, ᱚᱱᱟ ᱫᱚ ᱫᱷᱟᱹᱨᱛᱤ ᱵᱟᱠᱷᱨᱟ ᱠᱟᱱᱟ᱾ ᱟᱹᱰᱤ ᱪᱮᱦᱨᱟᱭ ᱧᱮᱞᱚᱜ ᱠᱟᱱᱟ, ᱞᱤᱯᱥᱴᱤᱠ ᱠᱚ ᱦᱮᱱ ᱛᱮᱱ ᱟᱹᱰᱤ ᱥᱯᱟ ᱨᱮ ᱪᱟᱞᱟᱣ ᱮᱱᱟ᱾ जो आप ऊपर से सजाते हैं अपने आप को बहुत ही अच्छा दिखने के लिए, कोई भी पार्लर में या कहीं पे, वो ऊपरी वाला है, धरती वाला है। मगर अगर परमेश्वर की राज का मंदिर हो तो इनसाइड आउट। ᱢᱮᱱᱠᱷᱟᱱ ᱤᱥᱚᱨ ᱵᱮᱱᱟᱣᱟᱜ ᱢᱚᱱᱫᱤᱨ ᱫᱚ ᱪᱮᱫ ᱞᱮᱠᱟ ᱛᱟᱦᱮᱱᱟ? ᱵᱷᱤᱛᱨᱤ ᱠᱷᱚᱱ ᱵᱟᱦᱨᱮ, ᱢᱟᱱᱮ ᱵᱷᱤᱛᱨᱤ ᱠᱷᱚᱱ ᱢᱚᱡᱽ ᱦᱩᱭᱩᱜ ᱡᱟᱹᱨᱩᱲᱟ᱾ ᱟᱨ ᱢᱚᱱᱫᱤᱨ ᱨᱮ ᱵᱟᱹᱲᱤᱡᱟᱜ ᱛᱟᱦᱮᱸ ᱞᱮᱱᱟ ᱱᱚᱰᱮ? क्या मंदिर में कुछ गंदा चीज, खराब चीज रहता है? ᱜᱩᱨᱤᱡ ᱠᱚ, ᱰᱟᱝᱨᱟ ᱠᱚ ᱢᱮᱨᱚᱢ ᱠᱚ ᱢᱮᱱᱟᱜᱼᱟ? और कोई गोबर या कोई बकरी, कोई कुछ ऐसा गंदा वाला चीज रहता है क्या? ᱟᱨ ᱯᱮ ᱧᱮᱞ ᱟᱠᱟᱫ ᱠᱚᱣᱟ ᱜᱤᱛᱤᱡ ᱚᱲᱟᱜ ᱨᱮ ᱦᱮᱡ ᱠᱟᱛᱮ ᱦᱟᱺᱰᱤ ᱠᱚ ᱧᱩᱭᱟ? और आपने देखा है क्या कहीं पे कि चर्च के भीतर आके कुछ खराब चीज पीना, दारू पीना, ऐसा? ᱫᱮᱞᱟ ᱛᱟᱭᱚᱢ ᱥᱮᱫ ᱞᱟᱝ ᱫᱩᱲᱩᱵ ᱠᱚᱜᱼᱟ, ᱩᱱᱤ ᱯᱨᱚᱪᱟᱨᱟ ᱦᱟᱸᱜ, ᱱᱚᱛᱮ ᱯᱮ ᱦᱟᱺᱰᱤ ᱛᱟᱞᱟᱝ ᱢᱮ᱾ ᱥᱮ ᱵᱟᱝ? चलिए भाई, हम लोग पीछे जाते हैं, पीछे जाके यहाँ दो तीन बोतल लगा देते हैं। So ᱟᱢᱟᱜ ᱢᱚᱱᱫᱤᱨ ᱪᱮᱫ ᱮᱢ ᱵᱷᱚᱨᱟᱣᱟ? तो आप अपने मंदिर में क्या डाले हैं वो? ᱤᱥᱚᱨ ᱵᱟᱭ ᱛᱟᱦᱮᱸ ᱫᱟᱲᱮᱭᱟᱜᱼᱟ, ᱵᱟᱹᱲᱤᱡᱟᱜ ᱮᱢ ᱵᱷᱚᱨᱟᱣᱟ᱾ अगर आप गंदा चीज को डाले हैं अंदर, तो परमेश्वर नहीं रह पाएंगे। ᱦᱚᱲ ᱦᱚᱸᱠᱚ ᱢᱮᱱᱟ, ᱵᱚᱛᱚᱞ ᱜᱤᱨᱡᱟᱹ ᱚᱲᱟᱜ ᱠᱟᱱ ᱛᱟᱭᱟ ᱩᱱᱤ ᱢᱟ᱾ लोग क्या बोलेंगे, बोतल चर्च है ये तो। ᱦᱟᱱᱮ ᱦᱟᱱᱮ ᱦᱟᱹᱱᱤ ᱪᱟᱞᱟᱜ ᱠᱟᱱᱟ, ᱦᱟᱹᱱᱤ ᱵᱷᱟᱹᱜᱤ ᱛᱮ᱾ वो जा रहा है, देखिए। ᱚᱠᱚᱭ ᱫᱚ ᱟᱨᱚ ᱥᱮᱠᱷᱚᱨ᱾ कोई तो खाएंगे वो शिखर। ᱥᱮᱠᱷᱚᱨ ᱜᱤᱨᱡᱟᱹ ᱚᱲᱟᱜ ᱠᱟᱱ ᱛᱟᱭᱟ᱾ वो शिखर चर्च है वो। ᱚᱠᱚᱭ ᱫᱚ ᱟᱨᱚ ᱨᱟᱸᱜᱟᱣ᱾ ᱥᱮ ᱵᱟᱝ? So, ᱵᱩᱡᱷᱟᱹᱣ ᱠᱮᱫᱟ ᱯᱮ? क्या आप लोग ने समझा? ᱤᱥᱚᱨᱟᱜ ᱠᱟᱛᱷᱟ᱾ ᱟᱢᱟᱜ ᱚᱱᱛᱚᱨ ᱨᱮ ᱟᱱᱮᱡ ᱫᱷᱟᱱᱮᱡ ᱛᱟᱦᱮᱱ ᱢᱟ᱾ परमेश्वर का वचन आप में पूरी तरह भरा हुआ रहे। ᱟᱨ ᱢᱤᱫᱴᱮᱡ ᱥᱤᱠᱨᱮᱴ ᱤᱧ ᱞᱟᱹᱭ ᱯᱮᱭᱟ᱾ और एक चीज को मैं बताना चाहूंगा। ᱴᱷᱤᱠ ᱜᱮᱭᱟ, ᱫᱤᱥᱟᱹ ᱠᱟᱜ ᱯᱮ᱾ आप लोग याद रखिएगा। ᱫᱤᱱᱟᱹᱢ ᱯᱮ ᱠᱚᱭ ᱜᱮᱭᱟ᱾ आप लोग रोज प्रार्थना करते होंगे। ᱜᱷᱟᱨᱚᱸᱡᱽ ᱨᱮ ᱵᱟᱯᱮ ᱠᱚᱭ ᱜᱮᱭᱟ? आप परिवार ᱜᱷᱟᱨᱚᱸᱡᱽ ᱡᱩᱫᱤ ᱢᱮᱱᱟᱜ ᱠᱷᱟᱱ᱾ प्रार्थना करते होंगे। ᱟᱫᱚ ᱯᱮ ᱵᱟᱰᱟᱭ ᱜᱮᱭᱟ ᱤᱥᱚᱨᱮ ᱟᱸᱡᱚᱢ ᱫᱟ ᱥᱮ ᱵᱟᱝ? क्या आप लोग जानते हैं परमेश्वर सुनते हैं कि नहीं? ᱵᱮᱜᱚᱨ ᱵᱟᱰᱟᱭ ᱛᱮᱯᱮ ᱠᱚᱭ ᱡᱚᱝ ᱠᱟᱱᱟ᱾ आप नहीं जानते हैं जवाब मिलता है कि नहीं, लेकिन आप प्रार्थना करते हैं। ᱢᱟᱱᱮ ᱠᱷᱨᱤᱥᱴᱟᱱ ᱫᱷᱚᱨᱚᱢ ᱨᱮᱢᱟ ᱠᱚ ᱠᱚᱭ᱾ आप जानते होंगे कि ईसाई धर्म में तो प्रार्थना करते हैं। ᱟᱢ ᱯᱨᱚᱵᱷᱟᱵ 28:9 ᱢᱚᱡᱽ ᱛᱮ ᱟᱸᱡᱚᱢ ᱯᱮ, ᱱᱚᱣᱟ ᱛᱟᱭᱚᱢ ᱟᱫᱚ ᱢᱩᱪᱟᱹᱫᱟ ᱱᱚᱣᱟ ᱴᱤᱪᱤᱝ ᱥᱮᱠᱥᱚᱱ᱾ 28, नीति वचन 28 का 9। 9। नीति वचन 28 ᱟᱹᱰᱤ ᱢᱚᱡᱽ, ᱪᱚ ᱡᱤᱣᱤ ᱫᱤᱥᱟᱹ ᱠᱮᱫᱤᱧᱟ᱾ ᱟᱪᱪᱷᱟ, ᱵᱷᱚᱨ ᱫᱚ ᱟᱭᱢᱟ ᱟᱭᱢᱟ ᱥᱮᱫ ᱪᱟᱞᱟᱣ ᱠᱟᱱᱟ᱾ ᱪᱮᱫ ᱢᱮᱱᱫᱟ? ᱡᱟᱦᱟᱸᱭ ᱟᱹᱱ ᱟᱸᱡᱚᱢ ᱠᱷᱚᱱ ᱟᱡ ᱟᱜ ᱞᱩᱛᱩᱨ ᱮ ᱥᱟᱦᱟᱲᱮᱫ ᱛᱟᱭ, ᱩᱱᱤᱭᱟᱜ ᱫᱚ ᱠᱚᱭ ᱪᱚ ᱦᱚᱸ ᱠᱚᱭ ᱪᱚ ᱦᱤᱨᱠᱷᱟᱹᱣᱟᱱᱟᱜ ᱠᱟᱱ ᱛᱟᱭᱟ᱾ Praise the Lord. जो अपना कान व्यवस्था सुनने से मोड़ लेता है, उसकी प्रार्थना घृणित ठहराती है। वाह, जानते हो, प्रभु का कानून ये है। ᱟᱨ ᱪᱮᱫ ᱯᱮ ᱵᱟᱰᱟᱭᱟ, ᱤᱥᱚᱨᱟᱜ ᱟᱹᱱ ᱫᱚ ᱱᱚᱣᱟ ᱵᱟᱭᱵᱮᱞ ᱯᱩᱛᱷᱤ ᱠᱟᱱᱟ᱾ ᱦᱮᱸ, ᱫᱷᱟᱹᱨᱛᱤ ᱨᱮᱭᱟᱜ ᱟᱹᱱ ᱦᱚᱸ ᱢᱮᱱᱟᱜᱼᱟ, ᱤᱥᱚᱨᱟᱜ ᱟᱹᱱ ᱦᱚᱸ ᱢᱮᱱᱟᱜᱼᱟ᱾ ᱵᱟᱭᱵᱮᱞ ᱩᱱᱤᱭᱟᱜ ᱟᱹᱱ ᱠᱟᱱᱟ᱾ ᱦᱩᱠᱩᱢ ᱵᱟᱛᱟᱣ ᱛᱟᱭ ᱢᱮ᱾ और ये जो धरती है, उसका भी एक नियम है और परमेश्वर का भी एक नियम है। ᱱᱚᱰᱮ ᱢᱮᱱᱫᱟ, ᱡᱟᱦᱟᱸᱭ ᱦᱚᱲ ᱯᱨᱚᱵᱷᱩᱣᱟᱜ ᱟᱹᱱ ᱮᱠᱟᱞ ᱵᱟᱭ ᱢᱚᱱᱮᱭᱟᱜ ᱠᱟᱱ ᱠᱷᱟᱡ, ᱩᱱᱤᱭᱟᱜ ᱫᱚ ᱠᱚᱭ ᱪᱚᱝ ᱦᱚᱸ ᱠᱚᱭ ᱪᱚᱝ ᱦᱤᱨᱠᱷᱟᱹ, ᱮᱠᱟᱞ ᱦᱤᱨᱠᱷᱟᱹ᱾ यहाँ बाइबल सीधी रीति से बताती है कि जो परमेश्वर के व्यवस्था को सुनने से मुंह मोड़ देता है, उसका प्रार्थना जो है घृणित ठहराती है। ᱟᱢ ᱢᱟ ᱮᱠᱟᱞ ᱚᱲᱟᱜ ᱛᱮ ᱦᱟᱭ ᱨᱩᱢ ᱠᱟᱛᱮᱢ ᱠᱚᱭᱮᱫᱟ, ᱱᱟᱛᱮ ᱵᱟᱭᱵᱮᱞ ᱢᱟ ᱵᱟᱝ᱾ हो सकता है आप एकदम अपने मन लगा के, एकदम पूरा ध्यान लगा के प्रार्थना करते होंगे, लेकिन आप तो बाइबल के नियम को तो नहीं पालते होंगे। ᱛᱤᱱ ᱨᱮᱢ ᱵᱟᱰᱟᱭᱟ, ᱛᱤᱱ ᱨᱮ ᱜᱤᱨᱡᱟᱹᱢ ᱦᱤᱡᱩᱜᱼᱟ, ᱡᱟᱣᱜᱮ ᱯᱷᱮᱞᱳᱥᱤᱯ ᱨᱮᱢ ᱛᱟᱦᱮᱱᱟ, तो आपका ज्ञान बुद्धि बहुत बढ़ते जाएंगे, परमेश्वर बातें करते रहेंगे। ᱟᱨ ᱛᱤᱱ ᱥᱚᱢᱚᱭ ᱟᱢ ᱜᱤᱨᱡᱟᱹ ᱮᱢ ᱦᱤᱡᱩᱜᱼᱟ, ᱤᱥᱚᱨᱟᱜ ᱠᱟᱛᱷᱟᱢ ᱟᱸᱡᱚᱢᱟ, ᱩᱱ ᱥᱚᱢᱚᱭ ᱟᱢ ᱤᱥᱚᱨᱟᱜ ᱟᱹᱱ ᱛᱮᱢ ᱯᱮᱨᱮᱡᱚᱜᱼᱟ ᱥᱮ ᱩᱱᱤᱭᱟᱜ ᱠᱟᱛᱷᱟ ᱛᱮᱢ ᱯᱮᱨᱮᱡᱚᱜᱼᱟ, ᱟᱨ ᱚᱱᱠᱟ ᱞᱮᱠᱟᱢ ᱪᱟᱞᱟᱜᱼᱟ᱾ ᱥᱳ, ᱵᱩᱡᱷᱟᱹᱣ ᱠᱮᱫᱟ ᱯᱮ? क्या आप लोगों ने समझा? ᱛᱷᱚᱲᱟ ᱵᱟᱝ ᱛᱷᱚᱲᱟ ᱵᱟᱭᱵᱮᱞ ᱵᱟᱰᱟᱭ ᱡᱟᱹᱨᱩᱲ ᱛᱟᱢᱟ, ᱟᱨ ᱵᱟᱠᱷᱟᱡ ᱠᱚᱭ ᱪᱚᱝ ᱵᱟᱝ ᱟᱸᱡᱚᱢᱚᱜᱼᱟ᱾ थोड़ा नहीं तो थोड़ा आपको तो बाइबल के विषय में जानना है, नहीं तो आपका प्रार्थना नहीं सुना जाएगा। ᱤᱥᱚᱨ ᱵᱟᱵᱟ ᱟᱨᱦᱚᱸ ᱜᱚᱲᱚ ᱟᱹᱧ ᱠᱷᱟᱱ ᱟᱨ ᱫᱚᱢ ᱨᱮ ᱛᱤᱱᱟᱹᱜ ᱥᱴᱮᱡᱽ ᱢᱮᱱᱟᱜᱼᱟ, ᱴᱷᱤᱠ? ᱚᱠᱟᱴᱟᱜ ᱠᱚᱭ ᱪᱚᱝ ᱛᱟᱵ ᱪᱟᱞᱟᱜᱼᱟ, ᱚᱠᱟᱴᱟᱜ ᱢᱚᱱᱮ ᱢᱚᱱᱮ ᱜᱮ ᱵᱟᱝ ᱛᱟᱦᱮᱱᱟ, ᱚᱱᱠᱟᱱᱟᱜ ᱦᱚᱸ ᱢᱮᱱᱟᱜᱼᱟ᱾ ᱚᱱᱮ 15 ᱯᱚᱭᱥᱟ ᱨᱮᱭᱟᱜ ᱴᱤᱠᱤᱴ ᱛᱟᱦᱮᱸ ᱠᱟᱱ, ᱞᱟᱦᱟᱛᱮ ᱪᱤᱴᱷᱤ ᱚᱞᱚᱜ, ᱦᱚᱲ ᱵᱟᱠᱚ ᱯᱟᱲᱦᱟᱣᱟ, ᱚᱠᱟ ᱢᱟ ᱰᱟᱠᱩᱣᱟᱜ ᱦᱚᱸ ᱵᱚᱥᱛᱟ ᱨᱮ ᱵᱷᱚᱨᱟᱣ, ᱚᱸᱰᱮ ᱵᱩᱡᱩᱨ ᱛᱟᱦᱮᱸᱭᱮᱱᱟ, ᱵᱟᱝ ᱥᱮᱴᱮᱨᱚᱜ ᱩᱱᱤ ᱴᱷᱮᱱ᱾ ᱢᱮᱱᱫᱟ, ᱤᱱᱟᱹ ᱛᱟᱭᱚᱢ ᱪᱮᱫ ᱦᱩᱭᱱᱟ? ᱨᱮᱡᱤᱥᱴᱟᱨ, ᱥᱴᱟᱢᱯ ᱣᱟᱞᱟ, ᱤᱱᱟᱹ ᱛᱟᱭᱚᱢ ᱤᱢᱮᱞ, ᱟᱨ ᱪᱮᱫ ᱠᱚᱪᱚ ᱱᱤᱛ ᱢᱟ ᱟᱨᱦᱚᱸ ᱮᱠᱫᱚᱢ ᱴᱮᱠᱱᱤᱠᱮᱞ ᱡᱩᱜᱽ ᱠᱟᱱᱟ᱾ ᱟᱫᱚ ᱚᱠᱟᱴᱟᱜ ᱡᱟᱹᱨᱩᱲ ᱟᱢᱟ ᱱᱤᱛᱚᱜ ᱠᱚᱭ ᱡᱚᱝ? ᱚᱱᱠᱟ ᱥᱤᱢᱯᱩᱞ ᱠᱚ ᱡᱚᱢ ᱵᱟᱝ ᱪᱟᱵᱟᱜᱼᱟ᱾ ᱦᱟᱱᱮ ᱵᱟᱭᱵᱮᱞ ᱢᱮᱱᱟ, ᱦᱤᱨᱠᱷᱟᱹ᱾ बहुत सारे प्रार्थनाएं हैं जो सुनी नहीं जाती है या वहाँ आसमान में अटकी जाती है या उनको माना ही नहीं जाता है। जैसे कि हम देख सकते हैं, बहुत सारे चिट्ठियाँ जो है, कुछ कुछ पहुँचती है, कुछ नहीं पहुँचती है। उस प्रकार का यहाँ लिखा भी है। तो वक्त मिलने से मैं फिर से बता सकता हूँ आपको, अगर आऊँ तो। और आप लोग भी ना, ᱟᱹᱰᱤ ᱢᱚᱡᱽ ᱯᱟᱥᱴᱚᱨ ᱯᱮ ᱧᱟᱢ ᱠᱮᱫᱟ, ᱪᱮᱫ ᱤᱫᱤ ᱯᱮ ᱟᱛᱢᱤᱠ ᱫᱤᱥᱟ ᱨᱮ ᱮᱠᱫᱚᱢ ᱱᱚᱝᱠᱟᱱ ᱯᱟᱥᱴᱚᱨ ᱵᱟᱯᱮ ᱧᱟᱢ ᱫᱟᱲᱮᱭᱟᱠᱚᱣᱟ᱾ ᱤᱱᱟᱹᱜ ᱢᱚᱡᱽ ᱡᱤᱱᱤᱥ ᱜᱮ ᱪᱟᱞᱟᱜ ᱠᱟᱱᱟ ᱱᱤᱛᱚᱜ᱾ ᱮᱠᱮᱱ ᱤᱥᱚᱨᱟᱜ ᱫᱟᱭᱟ, ᱮᱠᱮᱱ ᱤᱥᱚᱨᱟᱜ ᱫᱟᱭᱟ᱾ ᱦᱮᱸ ᱥᱮ ᱵᱟᱝ? ᱚᱠᱟ ᱞᱮᱠᱟ ᱛᱟᱦᱮᱸ ᱠᱟᱱᱟ ᱟᱨ ᱱᱤᱛᱚᱜ ᱧᱮᱞ ᱯᱮ ᱵᱷᱮᱜᱟᱨ᱾ ᱟᱯᱮ ᱦᱚᱸ ᱚᱱᱠᱟ ᱪᱮᱫ ᱠᱚ ᱢᱮᱛᱟᱜᱼᱟ, ᱵᱟᱸᱫᱽᱨᱟ ᱵᱟᱸᱫᱽᱨᱤ ᱧᱚᱜ ᱯᱮ ᱛᱟᱦᱮᱸ ᱠᱟᱱᱟ, ᱱᱤᱛ ᱢᱟᱯᱮ ᱪᱮᱦᱨᱟ ᱪᱟᱞᱟᱣ ᱠᱟᱱᱟ᱾ ᱟᱨ ᱦᱚᱸᱯᱮ ᱪᱮᱦᱨᱟ᱾ आप लोग को बहुत ही अच्छा पास्टर मिला है। आप लोग, यहाँ का मिनिस्ट्री बहुत ही अच्छा चल रहा है, आप लोग देख भी सकते हैं। आप लोग पहले इतने अच्छे नहीं दिखते थे, लेकिन अभी बहुत अच्छे दिखने लगे हैं सब लोग। और प्रोफेसी भी किया था, आप लोग पता ही नहीं मिला, पास्टर बोला था, ये जगह ᱵᱟᱝ ᱠᱩᱞᱟᱹᱜᱼᱟ ᱱᱟᱦᱟᱜ᱾ ᱦᱮᱸ ᱥᱮ ᱵᱟᱝ? यहाँ पास्टर ने भी भविष्यवाणी किया था कि ये जगह सफिशिएंट नहीं होगा हम लोग के लिए। ᱤᱧ ᱦᱚᱸ ᱞᱟᱦᱟ ᱨᱮᱧ ᱢᱮᱛᱟ ᱠᱚᱣᱟ, ᱯᱩᱨᱟᱹ ᱮᱨᱤᱭᱟ ᱟᱯᱮᱭᱟᱜ ᱠᱟᱱᱟ ᱱᱚᱣᱟ᱾ ᱚᱱᱛᱮ ᱨᱮᱱ ᱠᱚ ᱦᱤᱡᱩᱜᱼᱟ, ᱱᱚᱣᱟ ᱱᱟᱦᱟᱜ ᱵᱟᱹᱲᱤᱡ ᱦᱩᱭᱩᱜ ᱛᱟᱯᱮᱭᱟ, ᱟᱨ ᱠᱷᱟᱡ ᱡᱤᱞᱤᱧ ᱦᱩᱭᱩᱜ ᱛᱟᱯᱮᱭᱟ, ᱚᱱᱟ ᱟᱨᱦᱚᱸ ᱰᱟᱦᱟᱨ ᱯᱮ ᱮᱥᱮᱫ ᱨᱮ ᱞᱟᱜᱟᱣ ᱯᱮ᱾ यहाँ मैंने भी भविष्यवाणी किया था कि ये जगह आपके लिए नहीं रहेगा सफिशिएंट, इससे भी ज़्यादा चाहिए होगा, या तो आपको बढ़ाना पड़ेगा या दूसरा जगह लेना लेकिन पड़ेगा। एक चीज का ध्यान रखना, अपना चर्च अच्छा रखना। ᱟᱨ ᱢᱮᱱᱠᱷᱟᱱ ᱢᱤᱫᱴᱮᱡ ᱠᱟᱛᱷᱟ ᱫᱤᱥᱟᱹ ᱫᱚᱦᱚᱭ ᱯᱮ ᱡᱮ ᱟᱯᱮᱭᱟᱜ ᱜᱤᱨᱡᱟᱹ ᱚᱲᱟᱜ ᱫᱚ ᱢᱚᱡᱽ ᱛᱟᱦᱮᱱ ᱡᱟᱹᱨᱩᱲ᱾ ᱟᱢ ᱟᱨ ᱤᱧ ᱡᱮᱢᱚᱱ ᱢᱚᱡᱽ ᱮᱢ ᱦᱩᱭᱩᱜ, ᱡᱚᱛᱚ ᱠᱷᱚᱱ ᱵᱟᱯ ᱨᱮ ᱠᱭᱟ ᱪᱮᱫ ᱛᱚ ᱦᱩᱭᱩᱜᱼᱟ ᱚᱱᱠᱟ ᱪᱟᱨᱪ, ᱦᱮᱸ ᱥᱮ ᱵᱟᱝ? ᱜᱤᱨᱡᱟᱹ ᱚᱲᱟᱜ ᱫᱚ ᱟᱵᱚ ᱠᱟᱱ ᱜᱮᱭᱟ ᱵᱚᱱ, ᱟᱵᱚ ᱢᱚᱡᱽ ᱛᱟᱦᱮᱱ ᱡᱟᱹᱨᱩᱲ ᱛᱟᱵᱚᱱᱟ, ᱟᱹᱰᱤ ᱴᱷᱤᱠ ᱴᱷᱟᱠ ᱛᱟᱦᱮᱱ ᱡᱟᱹᱨᱩᱲ ᱛᱟᱵᱚᱱᱟ᱾ ᱤᱱᱟᱹ ᱱᱚᱣᱟ ᱛᱚ ᱤᱥᱚᱨ ᱠᱤ ᱜᱚᱲᱚ ᱨᱮ ᱜᱚᱲᱚ ᱢᱟ ᱱᱤᱛᱚᱜ ᱫᱚ ᱮᱴᱟᱜ ᱥᱮᱫ ᱵᱚᱱ ᱪᱟᱞᱟᱜᱼᱟ, ᱢᱟ ᱡᱚᱛᱚ ᱵᱚᱱ ᱦᱤᱡᱩᱜᱼᱟ᱾ अभी हम दूसरी तरफ जाएंगे, सब कोई खड़े हो जाएंगे। ᱛᱷᱚᱲᱟ ᱜᱟᱱ ᱦᱤᱞᱟᱹᱣ ᱧᱚᱜᱚᱜ ᱢᱮ᱾ थोड़े अपने बॉडी को हिलाइए, हाथ को हिलाइए। ᱟᱨ ᱟᱢ ᱥᱩᱨ ᱨᱮᱱ ᱥᱟᱵᱮ ᱢᱮ, ᱛᱤ ᱥᱟᱯᱟᱵ ᱢᱮ᱾ एक दूसरे के ᱮᱠᱮᱱ ᱟᱭᱳ ᱟᱭᱳ ᱥᱟᱵᱚᱜ ᱯᱮ, ᱦᱮᱸ᱾ ᱛᱟᱭᱢᱮ ᱡᱤᱥᱩ ᱫᱚ ᱟᱢᱮ ᱫᱩᱞᱟᱹᱲᱮᱫ ᱢᱮ ᱠᱟᱱᱟ᱾ बोलिए प्रभु यीशु आपसे प्रेम करते हैं, यीशु आपसे प्रेम करते हैं। ᱟᱹᱰᱤ ᱢᱚᱡᱽ᱾ ᱢᱟ ᱫᱩᱲᱩᱵ᱾ फिर से बैठ जाइए। Praise the Lord. ᱟᱹᱰᱤ ᱠᱩᱥᱤ ᱨᱟᱹᱥᱠᱟᱹᱧ ᱟᱹᱭᱠᱟᱹᱣ ᱠᱮᱫᱟ᱾ ᱯᱨᱚᱵᱷᱩᱣᱟᱜ ᱥᱟᱨᱦᱟᱣ ᱢᱟᱱ ᱰᱷᱚᱱᱚᱠ ᱦᱩᱭᱩᱜ ᱛᱟᱭ ᱢᱟ᱾ ᱮᱱᱛᱮ ᱟᱹᱰᱤ ᱢᱚᱡᱽ ᱛᱤᱱ ᱨᱮ ᱤᱥᱚᱨ ᱥᱟᱢᱟᱝ ᱨᱮᱢ ᱦᱤᱡᱩᱜᱼᱟ, ᱠᱷᱟᱹᱞᱤ ᱵᱷᱚᱨ, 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 ᱵᱷᱚᱨ ᱜᱮ ᱧᱟᱢᱚᱜᱼᱟ᱾ बहुत ही अच्छा लगा मुझे यहाँ पे। ᱱᱚᱰᱮ ᱨᱮᱱᱟᱜ ᱠᱚ ᱯᱟᱥᱴᱚᱨ ᱟᱨ ᱠᱚᱢᱤᱴᱤ ᱨᱮᱱ ᱡᱚᱛᱚ ᱠᱚᱧ ᱡᱚᱦᱟᱨ ᱠᱚ ᱠᱟᱱᱟ᱾ ᱡᱚᱛᱚ ᱠᱷᱚᱱ ᱩᱱᱠᱩ ᱠᱷᱚᱱ ᱦᱚᱸ ᱟᱨ ᱤᱥᱚᱨ ᱵᱟᱵᱟᱧ ᱡᱚᱦᱟᱨᱟᱭ ᱠᱟᱱᱟ, ᱱᱚᱣᱟ ᱢᱚᱡᱽ ᱜᱟᱛᱮ ᱮᱢᱟᱫᱤᱧᱟ, ᱟᱯᱮ ᱥᱚᱸᱜᱮ ᱟᱨᱦᱚᱸ ᱧᱟᱯᱟᱢᱚᱜ ᱨᱮᱭᱟᱜ ᱚᱠᱟ ᱚᱯᱥᱚᱨ ᱮ ᱮᱢᱟᱫᱤᱧ ᱧᱩᱛᱩᱢ ᱛᱮ᱾ जितने सारे यहाँ पे चर्च के कमेटी है और जितने सारे लोग हैं, सबको मेरा नमस्कार। और मुझे बहुत अच्छा लगा आप लोग से मिलके यहाँ पे। अगर मौका मिलेगा तो मैं फिर से आऊँगा। ᱤᱥᱚᱨᱟᱜ ᱜᱮ ᱥᱟᱨᱦᱟᱣ, ᱢᱟᱱ, ᱢᱚᱦᱤᱢᱟ, ᱰᱷᱚᱱᱚᱠ ᱦᱩᱭᱩᱜ ᱛᱟᱭ ᱢᱟ᱾ परमेश्वर का ही महिमा हो। ᱡᱮᱢᱚᱱ ᱡᱟᱣᱜᱮ ᱱᱚᱝᱠᱟᱱ ᱨᱮᱵᱚᱱ ᱧᱟᱯᱟᱢᱚᱜ ᱟᱨ ᱤᱥᱚᱨ ᱥᱮᱞᱮᱫ ᱵᱚᱱ ᱜᱟᱞᱢᱟᱨᱟᱣ, ᱟᱛᱢᱟ ᱡᱤᱭᱚᱱ ᱵᱚᱱ ᱞᱟᱦᱟᱭᱟ᱾ ताकि हम ऐसे ही मिलते रहें और आत्मिक रूप से हम बढ़ते रहें। और परमेश्वर की इच्छा है ताकि हम लोग बढ़ें। ᱟᱨ ᱤᱥᱚᱨᱟᱜ ᱤᱪᱪᱷᱟ ᱚᱱᱟ ᱜᱮ ᱠᱟᱱᱟ ᱡᱮ ᱟᱵᱚ ᱵᱚᱱ ᱞᱟᱦᱟ ᱤᱫᱤᱜ᱾ ᱳᱠᱮ, ᱡᱟᱦᱟᱸᱭ ᱯᱮ ᱯᱟᱲᱦᱟᱣ ᱢᱟ, ᱡᱚᱱ 11:35᱾ यूहन्ना 11 का 35 पढ़ेंगे कोई। ᱡᱚᱱ 11:35᱾ ᱪᱮᱫ ᱢᱮᱱᱫᱟ? ᱡᱤᱥᱩ ᱢᱮᱫ ᱫᱟᱜ ᱮ ᱡᱚᱨᱚ ᱠᱮᱫᱟ᱾ Wow, praise the Lord. और हिंदी में? यीशु रोया। यीशु रोया। ᱴᱷᱤᱠ ᱜᱮᱭᱟ, ᱯᱚᱲᱮ ᱵᱚᱱ᱾ प्रार्थना करेंगे। ᱯᱨᱚᱵᱷᱩ ᱡᱤ,